ᱧᱮᱞᱚᱜ ᱠᱟᱱ, ᱚᱞ ᱪᱤᱠᱤ ᱞᱚᱰᱚᱭᱟ ᱟᱨ ᱜᱩᱨᱩ ᱜᱚᱢᱠᱮᱭᱟᱜ ᱨᱮ ᱵᱚᱦᱚᱜ ᱢᱟᱜ ᱠᱟᱛᱮ ᱥᱟᱹᱫᱷᱩᱣᱟᱜ ᱯᱮ ᱫᱚᱲᱚᱢᱟ, ᱱᱚᱣᱟ ᱠᱤ ᱟᱨᱤᱧ ᱢᱟᱱᱟᱣᱟ? ᱵᱤᱨᱵᱚᱞ ᱵᱟᱹᱵᱩ, ᱟᱢᱟᱜ ᱵᱚᱦᱚᱜ ᱨᱮ ᱰᱟᱝᱨᱤ ᱵᱚᱦᱚᱜ, ᱵᱷᱟᱞᱮ ᱯᱚᱭᱮᱱᱴ ᱦᱮᱡ ᱠᱟᱱᱟ, ᱵᱷᱟᱞᱮ ᱯᱚᱭᱮᱱᱴ ᱦᱮᱡ ᱠᱟᱱᱟ᱾ ᱦᱳᱭ, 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 ᱦᱟᱯᱮ, ᱦᱟᱯᱮ᱾ ᱵᱤᱨᱵᱚᱞ ᱵᱟᱹᱵᱩ, ᱟᱸᱡᱚᱢ ᱢᱮ, ᱤᱧ ᱠᱟᱛᱷᱟ ᱫᱚᱧ ᱞᱟᱹᱭ ᱞᱮᱜᱮ ᱠᱟᱹᱴᱤᱡ, ᱢᱟᱱᱮ ᱡᱚᱛᱚ ᱦᱚᱲ ᱵᱟᱵᱚᱱ ᱜᱳᱞᱟ, ᱵᱟᱠᱷᱟᱡ ᱫᱚ ᱠᱟᱛᱷᱟ ᱠᱚ ᱵᱟᱝ ᱟᱸᱡᱚᱢᱚᱜ ᱠᱟᱱᱟ᱾ ᱢᱮᱨᱚᱢ ᱵᱚᱦᱚᱜ ᱨᱮ ᱵᱷᱮᱲᱟ ᱵᱚᱦᱚᱜ, ᱟᱨᱚ ᱧᱮᱞ ᱢᱮ, ᱟᱨᱚ ᱧᱮᱞ ᱢᱮᱢ ᱨᱚᱲᱮᱫ ᱛᱟᱵᱚᱱᱟ, ᱟᱨᱚ ᱧᱮᱞ ᱢᱮᱢ ᱨᱚᱲᱮᱫ ᱛᱟᱵᱚᱱᱟ᱾ ᱦᱚᱨᱮ ᱩᱫᱩᱜ, ᱚᱞ ᱪᱤᱠᱤ ᱦᱚᱸᱛᱚ ᱢᱤᱫ ᱯᱟᱹᱨᱥᱤ ᱢᱤᱫ ᱪᱤᱠᱤ ᱦᱚᱨᱮ ᱩᱫᱩᱜ ᱥᱟᱹᱨᱤ ᱫᱷᱚᱨᱚᱢ, ᱱᱚᱣᱟ ᱫᱚ ᱮᱲᱮ ᱥᱟᱹᱨᱤ ᱫᱷᱚᱨᱚᱢ ᱢᱚᱡᱽ ᱫᱚᱢᱮ ᱨᱟᱜ ᱛᱮ ᱨᱚᱲ ᱯᱮ᱾ ᱥᱟᱹᱨᱤ ᱫᱷᱚᱨᱚᱢ, ᱥᱟᱹᱨᱤ ᱫᱷᱚᱨᱚᱢ᱾ ᱟᱸᱡᱚᱢ ᱢᱮ, ᱜᱚᱞᱯᱚ ᱟᱸᱡᱚᱢ ᱢᱮ᱾ ᱢᱤᱫ ᱯᱟᱹᱨᱥᱤ ᱢᱤᱫ ᱪᱤᱠᱤ ᱦᱚᱨᱮ ᱯᱚᱥᱪᱤᱢ ᱵᱟᱝᱞᱟ ᱨᱮᱱ, ᱯᱚᱥᱪᱤᱢ ᱵᱟᱝᱞᱟ, ᱟᱸᱡᱚᱢ ᱢᱮ᱾ ᱟᱯᱮᱭᱟᱜ ᱫᱚ ᱟᱞᱩ ᱠᱟᱱᱟ᱾ ᱟᱸᱡᱚᱢ, ᱟᱸᱡᱚᱢ, ᱟᱢᱟᱜ ᱟᱞᱩ, ᱟᱞᱮᱭᱟᱜ ᱟᱞᱩ ᱠᱟᱱᱟ ᱥᱮ ᱟᱢᱟᱜ ᱟᱞᱩ ᱠᱟᱱᱟ, ᱚᱱᱟ ᱵᱩᱡᱽ ᱢᱮ, ᱤᱧ ᱵᱩᱡᱽ ᱦᱚᱪᱚᱭᱮᱫ ᱢᱤᱭᱟᱹᱧ᱾ ᱟᱞᱮᱭᱟᱜ ᱟᱞᱩ ᱠᱟᱱᱟ ᱥᱮ ᱟᱢᱟᱜ ᱟᱞᱩ ᱠᱟᱱᱟ, ᱤᱧ ᱵᱩᱡᱽ ᱦᱚᱪᱚᱭᱮᱫ ᱢᱤᱭᱟᱹᱧ, ᱟᱢ ᱫᱚ ᱠᱟᱛᱷᱟ ᱠᱟᱹᱴᱤᱡ ᱮᱢ ᱟᱸᱡᱚᱢᱟ ᱛᱚ᱾ ᱵᱷᱟᱨᱚᱛᱵᱚᱨᱥᱚ ᱨᱮᱱᱟᱜ ᱯᱚᱥᱪᱤᱢ ᱵᱟᱝᱞᱟ, ᱵᱷᱟᱨᱚᱛᱵᱚᱨᱥᱚ ᱨᱮᱱᱟᱜ ᱯᱚᱥᱪᱤᱢ ᱵᱟᱝᱞᱟ ᱦᱩᱭᱩᱜ ᱠᱟᱱᱟ ᱮᱢᱚᱱ ᱢᱤᱫᱴᱟᱝ ᱨᱟᱡᱽᱡᱚ, ᱵᱷᱟᱨᱚᱛᱵᱚᱨᱥᱚ ᱨᱮᱱᱟᱜ ᱯᱚᱥᱪᱤᱢ ᱵᱟᱝᱞᱟ ᱦᱩᱭᱩᱜ ᱠᱟᱱᱟ ᱮᱢᱚᱱ ᱢᱤᱫᱴᱟᱝ ᱨᱟᱡᱽᱡᱚ ᱡᱟᱦᱟᱸ ᱫᱚ ᱯᱳᱭᱞᱳ ᱚᱞᱪᱤᱠᱤ ᱥᱤᱠᱨᱤᱛᱤ ᱮᱢ ᱠᱟᱫᱟᱭ᱾ ᱟᱪᱪᱷᱟ, ᱟᱢ ᱞᱟᱹᱭ ᱢᱮᱥᱮ ᱢᱟ, ᱪᱮᱫᱟᱜ ᱩᱲᱤᱥᱥᱟ ᱨᱮ ᱵᱟᱭ ᱮᱢ ᱫᱟᱲᱮ ᱠᱟᱣᱫᱟ? ᱟᱨᱚ ᱢᱤᱫᱴᱟᱝ ᱫᱚᱥᱨᱟ ᱠᱩᱠᱞᱤ ᱦᱩᱭᱩᱜ ᱠᱟᱱᱟ, ᱱᱤᱛᱚᱜ ᱫᱷᱟᱹᱨᱤᱡ ᱛᱮ ᱯᱚᱥᱪᱤᱢ ᱵᱟᱝᱞᱟ ᱨᱮ ᱟᱱᱩᱯᱟᱛᱤᱠ ᱦᱤᱥᱟᱹᱵ ᱛᱮ ᱡᱟᱦᱟᱸ ᱯᱚᱨᱤᱢᱟᱱ ᱵᱤᱥᱥᱚᱵᱤᱫᱽᱫᱟᱞᱚᱭ, ᱥᱠᱩᱞ, ᱠᱚᱞᱮᱡᱽ ᱨᱮ ᱯᱚᱴᱷᱚᱱ ᱯᱟᱴᱷᱚᱱ ᱪᱟᱞᱟᱜ ᱠᱟᱱᱟ, ᱟᱱᱩᱯᱟᱛᱤᱠ ᱦᱤᱥᱟᱹᱵ ᱛᱮ ᱩᱲᱤᱥᱥᱟ ᱨᱮ ᱥᱟᱞᱠᱷᱟᱱᱟᱜ ᱨᱟᱡᱽᱡᱚ ᱨᱮ ᱵᱟᱹᱱᱩᱜ ᱠᱟᱫᱟ᱾ ᱪᱮᱫᱟᱜ? ᱱᱚᱣᱟ ᱫᱚ ᱟᱯᱮ ᱟᱞᱚᱯᱮ ᱥᱮᱸᱜᱮᱞᱚᱜ ᱢᱟ, ᱟᱯᱮ ᱟᱞᱚᱯᱮ ᱯᱚᱥᱪᱤᱢ ᱵᱟᱝᱞᱟ ᱨᱮ ᱡᱩᱫᱤ ᱥᱟᱹᱨᱤ ᱫᱷᱚᱨᱚᱢ ᱛᱷᱟᱱ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱵᱤᱨᱵᱚᱞ ᱵᱟᱹᱵᱩ, ᱤᱧᱟᱹᱜ ᱠᱟᱛᱷᱟ ᱟᱸᱡᱚᱢ ᱢᱮ᱾ ᱯᱚᱥᱪᱤᱢ ᱵᱟᱝᱞᱟ ᱨᱮ ᱡᱩᱫᱤ, ᱟᱨᱚ ᱧᱮᱞ ᱢᱮ ᱨᱚᱲᱟ, ᱤᱧᱟᱹᱜ ᱠᱟᱛᱷᱟ ᱪᱮᱛᱟᱱ ᱨᱮ ᱟᱞᱚᱢ ᱨᱚᱲᱟ, ᱤᱧᱟᱹᱜ ᱠᱟᱛᱷᱟ ᱪᱮᱛᱟᱱ ᱨᱮ ᱟᱞᱚᱢ ᱨᱚᱲᱟ᱾ ᱤᱧᱟᱹᱜ ᱠᱟᱛᱷᱟ ᱪᱮᱛᱟᱱ ᱨᱮ ᱟᱞᱚᱢ ᱨᱚᱲᱟ᱾ ᱤᱧ ᱞᱟᱹᱭ ᱯᱩᱨᱟᱹᱣ ᱦᱚᱪᱚᱧ ᱢᱮ, ᱛᱟᱨᱯᱚᱨᱮ ᱟᱢ ᱨᱚᱲᱤᱧ ᱮᱢᱟᱢ ᱠᱟᱱᱟ ᱥᱩᱡᱳᱜᱽ, ᱟᱢ ᱨᱚᱲᱤᱧ ᱮᱢᱟᱢ ᱠᱟᱱᱟ ᱥᱩᱡᱳᱜᱽ᱾ ᱛᱟᱭᱚᱢ ᱥᱮᱫ ᱛᱮ ᱢᱮᱱᱟ ᱵᱟᱝ, ᱵᱟᱝ, ᱤᱧᱟᱹᱜ ᱠᱟᱛᱷᱟ ᱨᱚᱲ, ᱤᱧᱟᱹᱜ ᱠᱟᱛᱷᱟ ᱯᱩᱨᱟᱹᱣ ᱦᱚᱪᱚ ᱢᱮ᱾ ᱯᱚᱥᱪᱤᱢ ᱵᱟᱝᱞᱟ ᱨᱮᱱ ᱦᱚᱲ ᱟᱞᱚ ᱠᱚ ᱵᱤᱫᱽᱫᱨᱳᱦᱚᱭ ᱢᱟ, ᱟᱞᱚ ᱠᱚ ᱤᱧᱟᱹᱜ ᱠᱟᱛᱷᱟ, ᱜᱚᱝᱠᱮ, ᱤᱧᱟᱹᱜ ᱠᱟᱛᱷᱟ ᱞᱟᱹᱭ ᱯᱩᱨᱟᱹᱣ ᱦᱚᱪᱚ ᱢᱮ, ᱛᱟᱨᱯᱚᱨ ᱟᱢᱮᱢ ᱞᱟᱹᱭᱟ᱾ ᱞᱟᱹᱜᱤᱫ ᱚᱱᱟ ᱫᱚᱭ ᱫᱚᱦᱚ ᱟᱠᱟᱫ ᱯᱮᱭᱟ᱾ ᱜᱚᱝᱠᱮ, ᱤᱧᱟᱹᱜ ᱠᱟᱛᱷᱟ ᱞᱟᱹᱭ ᱯᱩᱨᱟᱹᱣ ᱦᱚᱪᱚᱧ ᱢᱮ, ᱤᱧᱟᱹᱜ ᱠᱟᱛᱷᱟ ᱞᱟᱹᱭ ᱯᱩᱨᱟᱹᱣ ᱦᱚᱪᱚᱧ ᱢᱮ᱾ ᱵᱟᱝ, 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 ᱤᱧᱟᱹᱜ ᱠᱟᱛᱷᱟ ᱞᱟᱹᱭ ᱯᱩᱨᱟᱹᱣ ᱦᱚᱪᱚᱧ ᱢᱮ, ᱛᱟᱨᱯᱚᱨ ᱟᱢᱮᱢ ᱞᱟᱹᱭᱟ᱾ ᱤᱧ ᱞᱟᱹᱭ ᱫᱟᱹᱧ ᱱᱚᱣᱟ ᱠᱟᱛᱷᱟ, ᱯᱚᱥᱪᱤᱢ ᱵᱟᱝᱞᱟ ᱨᱮᱱ, ᱯᱚᱥᱪᱤᱢ ᱵᱟᱝᱞᱟ ᱨᱮᱱ ᱥᱟᱱᱛᱟᱲ ᱡᱩᱫᱤ ᱵᱟᱠᱚ ᱛᱟᱦᱮᱸ ᱠᱚᱜᱼᱟ, ᱚᱞᱪᱤᱠᱤ ᱨᱮᱱᱟᱜ ᱢᱚᱦᱚᱨ ᱢᱮᱴᱟᱣ ᱠᱚᱜᱼᱟ᱾ ᱯᱚᱥᱪᱤᱢ ᱵᱟᱝᱞᱟ ᱨᱮᱱ ᱥᱟᱹᱨᱤ ᱫᱷᱚᱨᱚᱢ ᱥᱟᱱᱛᱟᱲ ᱡᱩᱫᱤ ᱵᱟᱝ ᱠᱚ ᱛᱟᱦᱮᱸ ᱠᱚᱜᱼᱟ, ᱱᱮᱛ ᱚᱞᱪᱤᱠᱤ ᱨᱮᱱᱟᱜ ᱢᱚᱦᱚᱨ ᱢᱮᱴᱟᱣ ᱠᱚᱜᱼᱟ᱾ ᱟᱯᱮ ᱮᱲᱮ ᱩᱯᱮᱱ ᱠᱤᱥᱠᱩ ᱵᱷᱚᱠᱛᱚ ᱫᱚ ᱱᱚᱣᱟ ᱯᱮ ᱨᱚᱲ ᱠᱟᱱᱟ᱾ ᱚᱱᱟ ᱩᱱᱠᱩ ᱫᱚ ᱟᱞᱮ ᱫᱚ ᱵᱟᱞᱮ ᱠᱮᱭᱟᱨ ᱟᱠᱚᱣᱟ᱾ ᱟᱞᱮ ᱯᱚᱞᱤᱴᱤᱠᱮᱞ ᱯᱚᱭᱮᱱᱴ ᱨᱮᱱ ᱦᱚᱲ ᱵᱟᱝᱞᱮ ᱠᱮᱭᱟᱨ ᱟᱠᱚᱣᱟ᱾ ᱡᱟᱦᱟᱸ ᱯᱚᱞᱤᱴᱤᱠᱮᱞ ᱯᱚᱭᱮᱱᱴ ᱨᱮᱱ ᱦᱚᱲ ᱵᱟᱝᱞᱮ ᱠᱮᱭᱟᱨ ᱟᱠᱚᱣᱟ᱾ ᱵᱟᱢᱯᱷᱨᱚᱱᱴ ᱟᱢᱚᱞ ᱨᱮᱯᱮ ᱢᱮᱱ ᱞᱮᱫᱟ ᱡᱮ ᱯᱚᱪᱷᱤᱢ ᱥᱮᱫ ᱵᱮᱲᱮ ᱨᱟᱠᱟᱵᱼᱟ, ᱚᱞᱪᱤᱠᱤ ᱥᱤᱠᱨᱤᱛᱤ ᱵᱟᱭ ᱦᱩᱭᱩᱜᱼᱟ᱾ ᱤᱛᱤᱦᱟᱥ ᱮ ᱞᱟᱹᱭᱟ᱾ ᱵᱤᱨᱵᱚᱞ ᱵᱟᱹᱵᱩ, ᱵᱤᱨᱵᱚᱞ ᱵᱟᱹᱵᱩ, ᱚᱱᱟ ᱫᱚ ᱤᱛᱤᱦᱟᱥ ᱮ ᱞᱟᱹᱭᱟ, ᱚᱱᱟ ᱫᱚ ᱟᱢ ᱞᱟᱹᱭ ᱫᱚ ᱵᱟᱝ ᱦᱩᱭᱩᱜᱼᱟ᱾ ᱫᱤᱥᱚᱢ ᱦᱚᱲ ᱠᱚ ᱞᱟᱹᱭᱟ, ᱢᱟᱱᱮ ᱤᱛᱤᱦᱟᱥ ᱮ ᱞᱟᱹᱭᱟ᱾ ᱧᱮᱞ ᱯᱮ᱾ ᱵᱤᱨᱵᱚᱞ ᱵᱟᱹᱵᱩ, ᱚᱱᱟ ᱫᱚ ᱱᱟᱜᱟᱢ ᱮ ᱞᱟᱹᱭᱟ, ᱚᱱᱟ ᱫᱚ ᱤᱛᱤᱦᱟᱥ ᱮ ᱞᱟᱹᱭᱟ᱾ ᱤᱛᱤᱦᱟᱥ ᱮ ᱞᱟᱹᱭᱟ, ᱫᱤᱥᱚᱢ ᱦᱚᱲ ᱠᱚ ᱞᱟᱹᱭᱟ᱾ ᱥᱟᱱᱛᱟᱲ ᱵᱷᱟᱥᱟ ᱥᱮᱞᱮᱫ ᱮᱱᱟ, ᱱᱚᱣᱟ ᱫᱚ ᱯᱷᱟᱞᱛᱩ ᱠᱟᱛᱷᱟ ᱯᱮ ᱵᱚᱠᱟᱜ ᱠᱟᱱᱟ, ᱜᱳᱞᱟᱢᱜᱤᱨᱤ ᱫᱟᱯᱮ᱾ ᱚᱠᱟ ᱯᱷᱟᱞᱛᱩ ᱫᱚ ᱚᱠᱚᱭ ᱵᱚᱠᱟᱜ ᱠᱟᱱᱟ, ᱚᱱᱟ ᱫᱚ ᱵᱩᱡᱽ ᱟᱠᱚ ᱫᱤᱥᱚᱢ ᱦᱚᱲ᱾ ᱩᱞᱴᱟᱹ ᱯᱟᱞᱴᱟ᱾ ᱥᱟᱱᱛᱟᱲ ᱵᱷᱟᱥᱟ ᱥᱮᱞᱮᱫ ᱮᱱᱟ, ᱟᱨ ᱯᱮ ᱢᱮᱱ ᱞᱮᱫᱟ ᱯᱚᱪᱷᱤᱢ ᱥᱮᱫ ᱵᱮᱲᱮ ᱨᱟᱠᱟᱵᱼᱟ, ᱚᱞᱪᱤᱠᱤ ᱟᱞᱚ ᱯᱮ ᱪᱮᱫᱟ, ᱵᱚᱸᱜᱟ ᱦᱮᱱᱟᱜ ᱠᱚᱣᱟ᱾ ᱯᱚᱥᱪᱤᱢ ᱵᱟᱝᱞᱟ ᱦᱚᱲ ᱡᱩᱫᱤ ᱵᱟᱠᱚ ᱛᱟᱦᱮᱸ ᱠᱚᱜᱼᱟ, ᱥᱤᱠᱨᱤᱛᱤ ᱜᱮ ᱵᱟᱭ ᱧᱟᱢ ᱠᱮᱭᱟ, ᱵᱟᱲᱟᱭᱟᱢ? ᱦᱟᱲᱟᱢ ᱰᱟᱝᱨᱟ ᱠᱟᱱᱟᱭ ᱱᱩᱭ ᱫᱚ, ᱡᱮᱛᱮ ᱯᱮ᱾ ᱵᱟᱝ, ᱜᱚᱝᱠᱮ, ᱱᱤᱛᱚᱜ ᱢᱟ ᱯᱚᱥᱪᱤᱢ ᱵᱟᱝᱞᱟ ᱠᱚ ᱰᱮᱵᱷᱞᱚᱯᱢᱮᱱᱴ ᱥᱴᱮᱴ ᱩᱫᱩᱜ ᱟᱞᱮ ᱢᱮ, ᱡᱟᱦᱟᱸ ᱚᱞᱪᱤᱠᱤ ᱫᱚ ᱰᱮᱵᱷᱞᱚᱯ ᱠᱟᱫᱟ ᱠᱚ ᱯᱚᱥᱪᱤᱢ ᱵᱚᱝᱜᱚ ᱵᱮᱥᱤ᱾ ᱚᱠᱟᱨᱮᱱ ᱠᱟᱱᱟᱢ, ᱪᱤᱞᱤ ᱠᱟᱱᱟᱢ, ᱪᱮᱫ ᱢᱮᱱᱟᱜ ᱛᱟᱢᱟ, ᱪᱮᱫ ᱵᱟᱹᱱᱩᱜ ᱛᱟᱢᱟ, ᱚᱱᱟ ᱨᱮᱭᱟᱜ ᱡᱚᱵᱟᱵ ᱫᱮᱱ᱾ ᱡᱚᱛᱚ ᱜᱮ ᱪᱤᱞᱤ ᱠᱟᱱᱟᱢ ᱵᱟᱝ ᱠᱟᱱᱟᱢ, ᱯᱚᱥᱪᱤᱢ ᱵᱟᱝᱞᱟ ᱨᱮᱱ ᱱᱟᱜᱚᱨᱤᱠ ᱠᱟᱹᱱᱟᱹᱧ, ᱵᱷᱟᱨᱚᱛᱵᱚᱨᱥᱚ ᱨᱮᱱ ᱱᱟᱜᱚᱨᱤᱠ ᱠᱟᱹᱱᱟᱹᱧ᱾ ᱠᱟᱛᱷᱟ ᱫᱚ ᱦᱩᱭᱩᱜ ᱠᱟᱱᱟ, ᱟᱡᱟᱜ ᱫᱚ ᱟᱸᱡᱚᱢ ᱛᱟᱭ ᱢᱮ, ᱟᱨ ᱡᱩᱠᱛᱤ ᱨᱮᱱᱟᱜ ᱰᱷᱚᱝ ᱵᱟᱹᱱᱩᱜ ᱛᱟᱭᱟ, ᱟᱡᱟᱜ ᱫᱚ ᱟᱸᱡᱚᱢ ᱛᱟᱭ ᱢᱮ, ᱟᱨ ᱱᱤᱡᱮᱨᱟᱜ ᱫᱚ ᱵᱟᱭ ᱟᱸᱡᱚᱢᱟ᱾ ᱵᱟᱝ, ᱱᱩᱭ ᱫᱚ ᱯᱷᱮᱥᱵᱩᱠ ᱠᱚᱨᱮ ᱯᱳᱥᱴᱟ, ᱯᱳᱥᱴ ᱠᱚᱨᱮ ᱟᱭᱟᱜ ᱠᱚᱢᱮᱱᱴ ᱨᱮᱜᱮ ᱛᱚ ᱱᱩᱭᱟᱜ ᱩᱯᱨᱩᱢ ᱫᱚᱵᱚᱱ ᱧᱟᱢ ᱠᱟᱫᱟ ᱥᱮ᱾ ᱟᱫᱚ ᱛᱮᱦᱮᱧ ᱫᱚ ᱠᱟᱹᱴᱤᱡ ᱥᱚᱨᱟᱥᱚᱨᱤ ᱵᱚᱱ ᱧᱟᱢ ᱠᱮᱫ ᱛᱮ ᱠᱟᱹᱴᱤᱡ ᱨᱚᱯᱚᱲ ᱦᱩᱭ ᱜᱚᱫ ᱮᱱᱟ᱾ ᱢᱤᱫᱴᱟᱝ ᱵᱤᱨᱵᱚᱞ ᱛᱮᱜᱮ ᱟᱯᱮ ᱩᱱᱟᱹᱜ ᱜᱟᱱ ᱢᱤᱫᱴᱟᱝ ᱵᱤᱨᱵᱚᱞ ᱫᱚ ᱵᱟᱝ, ᱟᱢ ᱫᱚ ᱫᱤᱥᱚᱢ ᱨᱮ ᱟᱸᱡᱚᱢ ᱢᱮ, ᱫᱤᱥᱚᱢ ᱦᱚᱲ ᱠᱚ ᱟᱸᱡᱚᱢ ᱛᱟᱢᱟ᱾ ᱟᱢ ᱡᱮ ᱡᱩᱠᱛᱤ ᱵᱟᱢ ᱮᱢ ᱫᱟᱲᱮᱭᱟᱜ ᱠᱟᱱᱟ, ᱟᱢ ᱡᱮ ᱡᱩᱠᱛᱤ ᱵᱟᱢ ᱮᱢ ᱫᱟᱲᱮᱭᱟᱜ ᱠᱟᱱᱟ, ᱚᱱᱟ ᱫᱚᱠᱚ ᱵᱩᱡᱽ ᱮᱫᱟ᱾ ᱵᱚᱥᱚᱱᱛᱚ ᱥᱚᱢᱩ ᱯᱟᱭᱟᱛᱮ ᱠᱟᱠᱚ ᱠᱨᱤᱥᱱᱚ ᱯᱤᱠᱚ ᱠᱨᱤᱥᱱᱚ᱾ ᱵᱤᱨᱵᱚᱞ ᱵᱟᱹᱵᱩ, ᱩᱱᱫᱤᱱ ᱯᱷᱮᱥᱵᱩᱠ ᱞᱟᱝ ᱛᱟᱯᱟᱢ ᱠᱟᱱᱟ, ᱤᱧ ᱫᱚ ᱩᱨᱩᱢ ᱠᱟᱹᱧ ᱫᱤᱞᱤᱯ ᱠᱩᱢᱟᱨ ᱥᱚᱨᱮᱱ ᱠᱟᱹᱱᱟᱹᱧ᱾ ᱟᱨ ᱡᱟᱦᱟᱸ ᱞᱟᱝ ᱛᱟᱯᱟᱢ ᱠᱟᱱᱟ, ᱱᱚᱣᱟ ᱫᱚ ᱧᱮᱞ ᱢᱮ, ᱯᱷᱮᱥᱵᱩᱠ ᱨᱤᱧ ᱮᱢ ᱮᱫᱟ᱾ ᱟᱸᱡᱚᱢ ᱢᱮᱭᱟ, ᱫᱤᱞᱤᱯ ᱡᱟᱦᱟᱸ ᱞᱟᱝ ᱛᱩᱯᱩᱫ ᱠᱟᱱᱟ ᱵᱟᱝ ᱩᱱᱫᱤᱱ, ᱟᱢ ᱵᱚᱠᱟ ᱪᱳᱫᱟ ᱜᱮ ᱢᱤᱫ ᱫᱷᱟᱣ ᱮᱢ ᱞᱟᱹᱭ ᱞᱮᱫᱟ ᱡᱮ ᱥᱟᱹᱨᱤ ᱫᱷᱚᱨᱚᱢ ᱥᱟᱱᱛᱟᱲ ᱫᱚ ᱚᱞᱪᱤᱠᱤ ᱵᱮᱵᱚᱦᱟᱨ ᱵᱟᱝ ᱠᱚ ᱧᱟᱢᱟ᱾ ᱟᱢ ᱞᱮᱠᱟᱱ ᱟᱹᱲᱤᱭᱟᱹ ᱜᱩᱨᱩ ᱜᱮ ᱱᱚᱣᱟ ᱠᱟᱛᱷᱟ ᱠᱚ ᱞᱟᱹᱭ ᱞᱮᱫᱟ᱾ ᱟᱢ ᱫᱚ ᱢᱤᱫᱴᱟᱝ ᱵᱟᱲᱟᱭ ᱨᱮᱱᱟᱜ ᱫᱚᱨᱠᱟᱨ ᱛᱟᱦᱮᱸ ᱠᱟᱱ ᱛᱟᱢᱟ᱾ ᱟᱢ ᱟᱸᱡᱚᱢ ᱢᱮ, ᱟᱸᱡᱚᱢ ᱢᱮ, ᱟᱢᱟᱜ ᱵᱟᱲᱟᱭ ᱫᱚᱨᱠᱟᱨ ᱛᱟᱦᱮᱸ ᱠᱟᱱᱟ, ᱯᱟᱹᱨᱥᱤ ᱟᱨ ᱞᱤᱯᱤ, ᱯᱟᱹᱨᱥᱤ ᱟᱨ ᱞᱤᱯᱤ ᱨᱮᱱᱟᱜ ᱫᱚ ᱫᱷᱚᱨᱚᱢ ᱵᱟᱝ ᱦᱩᱭᱩᱜᱼᱟ᱾ ᱟᱢ ᱫᱚ ᱥᱟᱨᱱᱟ ᱫᱷᱚᱨᱚᱢ ᱥᱚᱸᱜᱮᱢ ᱥᱚᱝ ᱠᱟᱫᱟ ᱱᱚᱣᱟ ᱡᱤᱱᱤᱥ᱾ ᱚᱱᱟᱛᱮ ᱱᱚᱣᱟ ᱠᱟᱛᱷᱟᱢ ᱞᱟᱹᱭ ᱠᱮᱫᱟ ᱡᱮ ᱡᱟᱦᱟᱸᱭ ᱥᱟᱹᱨᱤ ᱫᱷᱚᱨᱚᱢ ᱠᱟᱱᱟ ᱠᱚ, ᱩᱱᱠᱩ ᱚᱞᱪᱤᱠᱤ ᱵᱮᱵᱚᱦᱟᱨ ᱵᱟᱠᱚ ᱧᱟᱢᱟ᱾ ᱡᱳᱥᱮᱯᱷ, ᱠᱚᱱᱥᱮᱯᱴ, ᱨᱚᱵᱟᱨᱴ ᱠᱟᱞᱵᱟᱨᱴ ᱫᱚ ᱤᱥᱟᱹᱭ ᱫᱷᱚᱨᱚᱢ᱾ ᱵᱟᱝ, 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 ᱟᱢ ᱱᱚᱣᱟ ᱠᱟᱛᱷᱟᱢ ᱨᱚᱲ ᱠᱟᱫᱟ ᱥᱮ ᱵᱟᱝ, ᱢᱟᱥᱮ ᱞᱟᱹᱭ ᱢᱮ᱾ ᱟᱢ ᱱᱚᱣᱟ ᱠᱟᱛᱷᱟᱢ ᱨᱚᱲ ᱠᱟᱫᱟ ᱥᱮ ᱵᱟᱝ, ᱢᱟᱥᱮ ᱞᱟᱹᱭ ᱢᱮ᱾ ᱡᱮ ᱡᱟᱦᱟᱸᱭ ᱠᱟᱱᱟ ᱠᱚ ᱥᱟᱹᱨᱤ ᱫᱷᱚᱨᱚᱢ, ᱡᱟᱦᱟᱸᱭ ᱠᱟᱱᱟ ᱠᱚ ᱥᱟᱹᱨᱤ ᱫᱷᱚᱨᱚᱢ, ᱩᱱᱠᱩ ᱚᱞᱪᱤᱠᱤ ᱵᱮᱵᱚᱦᱟᱨ ᱵᱟᱠᱚ ᱧᱟᱢᱟ, ᱱᱚᱣᱟᱢ ᱚᱞ ᱠᱟᱫᱟ ᱥᱮ ᱵᱟᱝ ᱯᱷᱮᱥᱵᱩᱠ ᱨᱮ? ᱚᱱᱟ ᱫᱚᱧ ᱚᱞ ᱠᱟᱫᱟ ᱟᱨ ᱵᱟᱹᱧ ᱚᱞ ᱠᱟᱫᱟ, ᱱᱚᱣᱟ ᱦᱚᱛᱮᱡ ᱛᱤᱧ ᱢᱮᱱᱫᱟ᱾ ᱵᱟᱹᱧ ᱚᱞ ᱠᱟᱫᱟ ᱵᱟᱝ, ᱟᱢ ᱞᱟᱹᱭ ᱢᱮ, ᱚᱞ ᱠᱟᱹᱫᱟᱹᱧ, ᱚᱞ ᱠᱟᱹᱫᱟᱹᱧ ᱞᱟᱹᱭ ᱢᱮ᱾ ᱜᱩᱨᱩ ᱜᱚᱢᱠᱮ ᱫᱚᱭ ᱢᱮᱱᱫᱟ, ᱚᱞᱪᱤᱠᱤ ᱫᱚ ᱞᱤᱯᱤ, ᱵᱷᱟᱥᱟ ᱫᱚ ᱥᱟᱱᱛᱟᱲᱤ, ᱫᱷᱚᱨᱚᱢ ᱫᱚ ᱥᱟᱨᱱᱟ᱾ ᱚᱸᱰᱮ ᱚᱱᱟ ᱫᱚ ᱵᱟᱭ ᱞᱟᱹᱭ ᱠᱮᱫᱟ, ᱜᱩᱨᱩ ᱜᱚᱢᱠᱮ ᱛᱤᱥ ᱦᱚᱸ ᱵᱟᱭ ᱞᱟᱹᱭ ᱠᱮᱫᱟ᱾ ᱚᱱᱟ ᱫᱚ ᱟᱯᱮ ᱞᱮᱠᱟᱱ ᱟᱹᱲᱤᱭᱟᱹ ᱜᱩᱨᱩ ᱠᱚ ᱞᱟᱹᱭ ᱫᱟ᱾ ᱚᱱᱟ ᱫᱚ ᱜᱩᱨᱩ ᱜᱚᱢᱠᱮ ᱯᱮ ᱰᱷᱟᱞᱮ ᱠᱟᱱᱟ, ᱟᱯᱮ ᱜᱩᱨᱩ ᱜᱚᱢᱠᱮ ᱯᱮ ᱰᱷᱟᱞᱮ ᱠᱟᱱᱟ᱾ ᱜᱩᱨᱩ ᱜᱚᱢᱠᱮ ᱟᱞᱚᱯᱮ ᱱᱤᱪᱮᱭᱟ, ᱩᱱᱟᱹᱜ ᱞᱟᱛᱟᱨ ᱨᱮ ᱟᱞᱚᱯᱮ ᱟᱬᱜᱚᱭᱮᱭᱟ᱾ ᱜᱩᱨᱩ ᱜᱚᱢᱠᱮᱭᱟᱜ ᱠᱳᱱᱳ ᱫᱳᱥ ᱵᱟᱹᱱᱩᱜᱼᱟ, ᱚᱱᱟ ᱫᱚ ᱟᱯᱮᱭᱟᱜ ᱫᱳᱥ ᱠᱟᱱᱟ᱾ ᱱᱤᱛᱚᱜ ᱟᱯᱮ ᱡᱮ ᱱᱚᱝᱠᱟ ᱯᱮ ᱰᱷᱟᱞᱮ ᱠᱟᱱᱟ ᱜᱩᱨᱩ ᱜᱚᱢᱠᱮ, ᱱᱩᱱᱟᱹᱜ ᱞᱟᱛᱟᱨ ᱜᱩᱨᱩ ᱜᱚᱢᱠᱮ ᱟᱬᱜᱚ ᱯᱮ ᱪᱮᱥᱴᱟᱭᱮᱫᱟ, ᱱᱚᱣᱟ ᱠᱚ ᱠᱟᱹᱢᱤ ᱠᱷᱚᱱ ᱫᱚ ᱵᱤᱨᱚᱛᱤ ᱛᱟᱦᱮᱱ ᱯᱮ᱾ ᱜᱩᱨᱩ ᱜᱚᱢᱠᱮ ᱫᱷᱚᱨᱚᱢ ᱱᱤᱭᱮ ᱪᱮᱫ ᱠᱟᱛᱷᱟ ᱦᱚᱸ ᱵᱟᱭ ᱞᱟᱹᱭ ᱠᱟᱫᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱵᱟᱭ ᱞᱟᱹᱭ ᱠᱟᱫᱟ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱥᱟᱨᱱᱟ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ, ᱚᱱᱟ ᱫᱚ ᱵᱟᱭ ᱞᱟᱹᱭ ᱠᱟᱫᱟ᱾ ᱵᱩᱡᱷᱟᱹᱣ? ᱵᱟᱭ ᱞᱟᱹᱭ ᱠᱟᱫ ᱨᱮᱦᱚᱸ ᱚᱱᱟ ᱫᱚ ᱪᱮᱫ ᱚᱱᱟ ᱫᱚ? ᱵᱤᱫᱩ ᱪᱟᱸᱫᱟᱱ ᱠᱟᱛᱷᱟᱭ ᱞᱟᱹᱭ ᱫᱟ ᱛᱚ᱾ ᱪᱮᱫ ᱞᱟᱹᱭ ᱫᱟ? ᱠᱟᱛᱷᱟᱧ ᱞᱟᱹᱭᱟᱢ ᱠᱟᱱᱟ, ᱡᱟᱦᱟᱸ ᱥᱟᱨᱱᱟ ᱨᱮᱱᱟᱜ ᱯᱷᱟᱥᱴ ᱮᱰᱤᱥᱚᱱ ᱠᱟᱱᱟ, ᱡᱟᱦᱟᱸ ᱦᱤᱛᱟᱹᱞ ᱨᱮᱱᱟᱜ ᱯᱷᱟᱥᱴ ᱮᱰᱤᱥᱚᱱ ᱠᱟᱱᱟ᱾ ᱨᱚᱲ ᱢᱮᱱᱟᱜ ᱛᱟᱢᱟ, ᱟᱸᱡᱚᱢ, ᱟᱸᱡᱚᱢ, ᱟᱸᱡᱚᱢ᱾ ᱩᱱᱤ ᱠᱤ ᱢᱮᱱ ᱟᱠᱟᱫᱟᱭ ᱡᱮ ᱟᱵᱚᱣᱟᱜ ᱫᱷᱚᱨᱚᱢ ᱫᱚ ᱥᱟᱹᱨᱤ ᱠᱟᱱᱟ ᱢᱮᱱᱛᱮ? ᱵᱟᱝ ᱜᱚᱢᱠᱮ, ᱟᱸᱡᱚᱢ ᱢᱮ, ᱟᱸᱡᱚᱢ ᱢᱮ, ᱤᱧ ᱞᱟᱹᱭᱟᱢ ᱜᱤᱧ᱾ ᱦᱤᱛᱟᱹᱞ ᱨᱮᱱᱟᱜ ᱡᱟᱦᱟᱸ ᱯᱷᱟᱥᱴ ᱮᱰᱤᱥᱚᱱ ᱠᱟᱱᱟ, ᱚᱱᱟ ᱵᱳᱭ ᱥᱚᱝᱜᱨᱚᱦᱚᱭ ᱛᱟᱵᱚᱱ ᱢᱮ, ᱚᱱᱟᱨᱮ ᱠᱳᱱᱳ ᱥᱟᱨᱱᱟ ᱥᱚᱵᱫᱚ ᱵᱟᱢ ᱧᱟᱢᱟ᱾ ᱞᱟᱠᱪᱟᱨ ᱥᱮᱨᱮᱧ, ᱟᱸᱡᱚᱢ ᱢᱮ, ᱞᱟᱠᱪᱟᱨ ᱥᱮᱨᱮᱧ ᱯᱩᱛᱷᱤ ᱡᱚᱜᱟᱲ ᱢᱮ, ᱯᱷᱟᱥᱴ ᱮᱰᱤᱥᱚᱱ ᱞᱟᱠᱪᱟᱨ ᱥᱮᱨᱮᱧ ᱯᱩᱛᱷᱤ ᱡᱚᱜᱟᱲ ᱢᱮ, ᱚᱱᱟᱨᱮ ᱠᱳᱱᱳ ᱥᱟᱨᱱᱟ ᱠᱟᱛᱷᱟ ᱚᱞ ᱵᱟᱹᱱᱩᱜᱼᱟ᱾ ᱟᱞᱮ, ᱟᱸᱡᱚᱢ ᱢᱮ ᱜᱚᱢᱠᱮ, ᱟᱞᱮ ᱚᱞᱪᱤᱠᱤ ᱞᱮ ᱫᱩᱞᱟᱹᱲᱟᱜᱼᱟ, ᱟᱞᱮ ᱚᱞᱪᱤᱠᱤ ᱞᱮ ᱫᱩᱞᱟᱹᱲᱟᱜᱼᱟ, ᱯᱚᱱᱰᱤᱛ ᱜᱩᱨᱩ ᱜᱚᱢᱠᱮ ᱞᱮ ᱥᱚᱱᱢᱟᱱᱮᱭᱟ, ᱢᱮᱱᱠᱷᱟᱱ ᱯᱚᱱᱰᱤᱛ ᱜᱩᱨᱩ ᱜᱚᱢᱠᱮ ᱯᱮ ᱚᱯᱚᱢᱟᱱᱮ ᱠᱟᱱᱟ ᱟᱯᱮ, ᱦᱚᱸᱜᱼᱚ ᱱᱟ ᱠᱚ ᱡᱤᱱᱤᱥ ᱥᱚᱝᱡᱳᱡᱚᱱ ᱠᱟᱛᱮ᱾ ᱯᱚᱱᱰᱤᱛ ᱜᱩᱨᱩ ᱜᱚᱢᱠᱮ ᱠᱷᱚᱡ ᱦᱚᱸ ᱟᱯᱮ ᱢᱟᱨᱟᱝ ᱢᱟᱨᱟᱝ ᱯᱚᱱᱰᱤᱛ ᱯᱮ ᱦᱩᱭ ᱠᱟᱱᱟ, ᱡᱟᱦᱟᱸ ᱫᱚ ᱟᱯᱮ ᱱᱤᱛᱚᱜ ᱚᱱᱟ ᱦᱤᱛᱟᱹᱞ ᱯᱩᱛᱷᱤ ᱨᱮ ᱥᱟᱨᱱᱟ ᱫᱷᱚᱨᱚᱢ ᱦᱤᱛᱟᱹᱞᱟᱹᱭ ᱠᱟᱛᱷᱟ ᱯᱮ ᱚᱞᱟᱜ ᱠᱟᱱᱟ᱾ ᱴᱷᱤᱠ ᱟᱪᱷᱮ? ᱡᱚᱠᱷᱚᱱ ᱜᱮ ᱵᱤᱫᱩ ᱪᱟᱸᱫᱟᱱ ᱯᱮ ᱵᱤᱨᱳᱫ ᱟᱠᱟᱫ ᱠᱤᱱᱟ, ᱛᱚᱠᱷᱚᱱ ᱜᱮ ᱵᱤᱨᱳᱫ ᱚᱠᱚᱭ? ᱟᱞᱮ ᱚᱠᱚᱭ ᱦᱚᱸ ᱵᱟᱝᱞᱮ ᱵᱤᱨᱳᱫ ᱠᱟᱫᱟ, ᱟᱞᱮ ᱚᱠᱚᱭ ᱦᱚᱸ ᱵᱟᱝᱞᱮ ᱵᱤᱨᱳᱫ ᱠᱟᱫᱟ, ᱱᱚᱣᱟ ᱨᱮᱱᱟᱜ ᱯᱨᱩᱯᱷ ᱚᱦᱚᱢ ᱩᱫᱩᱜ ᱠᱮᱭᱟ᱾ ᱟᱞᱮ ᱚᱠᱚᱭ ᱦᱚᱸ ᱵᱟᱝᱞᱮ ᱵᱤᱨᱳᱫ ᱠᱟᱫᱟ, ᱱᱚᱣᱟ ᱨᱮᱱᱟᱜ ᱯᱨᱩᱯᱷ ᱚᱦᱚᱢ ᱩᱫᱩᱜ ᱠᱮᱭᱟ᱾ ᱡᱟᱱᱟᱢ ᱠᱟᱛᱮ, ᱡᱟᱦᱮᱨ ᱠᱷᱚᱱ ᱨᱮ ᱡᱟᱱᱟᱢ ᱠᱟᱛᱮ ᱮᱴᱟᱜ ᱯᱟᱨᱴᱤ ᱨᱮᱯᱮ ᱦᱟᱹᱵᱩᱫ ᱟᱠᱟᱱᱟ, ᱚᱱᱟ ᱜᱮᱯᱮ ᱵᱷᱩᱞ ᱟᱠᱟᱫᱟ᱾ ᱯᱟᱨᱴᱤ ᱨᱮᱱᱟᱜ ᱫᱚ ᱪᱮᱫ ᱮᱢ ᱟᱹᱜᱩᱭᱮᱫᱟ? ᱥᱟᱨᱠᱷᱟᱱᱟ ᱨᱮᱠᱚ ᱪᱟᱞᱟᱜᱼᱟ ᱥᱮ ᱪᱮᱫ? ᱯᱟᱨᱴᱤ ᱢᱟᱱᱮ ᱫᱚᱞ, ᱫᱚᱞ ᱢᱟᱱᱮ ᱥᱚᱝᱜᱚᱴᱷᱚᱱ, ᱥᱚᱝᱜᱚᱴᱷᱚᱱ ᱢᱟᱱᱮ ᱜᱟᱶᱛᱟ, ᱜᱟᱶᱛᱟ ᱢᱟᱱᱮ ᱠᱞᱟᱵᱽ᱾ ᱵᱟᱝ ᱮᱢ ᱵᱩᱡᱟ ᱛᱚ᱾ ᱫᱚᱢᱮᱢ ᱵᱩᱡᱟ᱾ ᱚᱱᱟᱛᱮ ᱥᱟᱞᱠᱷᱟᱱᱮᱢ ᱦᱚᱨᱚᱜ ᱟᱠᱟᱫᱟ᱾ ᱟᱢ ᱡᱟᱦᱟᱸᱢ ᱞᱟᱹᱭᱫᱟ ᱡᱮ ᱵᱤᱫᱩ ᱪᱟᱸᱫᱟᱱ ᱯᱮ ᱵᱤᱨᱳᱫᱷ ᱠᱟᱫᱟ, ᱟᱪᱪᱷᱟ, ᱚᱱᱟ ᱟᱢ ᱯᱨᱩᱯᱷ ᱮᱢ ᱮᱢ ᱫᱟᱲᱮᱭᱟᱜᱼᱟ ᱡᱮ ᱤᱧ ᱟᱨᱠᱤ ᱤᱧᱟᱹᱜ ᱵᱮᱠᱛᱤᱜᱚᱛᱚ ᱠᱟᱛᱷᱟᱧ ᱞᱟᱹᱭᱫᱟ ᱡᱮ ᱤᱧ ᱵᱤᱫᱩ ᱪᱟᱸᱫᱟᱱ ᱵᱤᱨᱳᱫᱷ ᱠᱟᱛᱷᱟᱧ ᱞᱟᱹᱭ ᱠᱟᱫᱟ, ᱱᱚᱣᱟ ᱨᱮᱱᱟᱜ ᱠᱳᱱᱳ ᱯᱨᱩᱯᱷ ᱮᱢ ᱮᱢ ᱫᱟᱲᱮᱭᱟᱜᱼᱟ? ᱟᱢ ᱚᱠᱚᱭᱮᱢ ᱨᱚᱲ ᱮᱫᱟ ᱚᱱᱟ ᱤᱧᱤᱧ ᱞᱟᱹᱭᱫᱟ ᱫᱤᱞᱤᱯ, ᱥᱟᱹᱨᱤ ᱫᱷᱚᱨᱚᱢ ᱯᱷᱟᱭᱴᱟᱨ ᱧᱮᱞ ᱛᱤᱧ ᱢᱮ ᱯᱷᱮᱥᱵᱩᱠ ᱨᱮ, ᱡᱷᱟᱠ ᱡᱷᱟᱠᱮᱢ ᱧᱮᱞᱤᱧᱟ᱾ ᱥᱟᱹᱨᱤ ᱫᱷᱚᱨᱚᱢ ᱯᱷᱟᱭᱴᱟᱨ ᱫᱤᱞᱤᱯ ᱠᱩᱢᱟᱨ ᱥᱚᱨᱮᱱ ᱠᱟᱹᱱᱟᱹᱧ᱾ ᱯᱷᱮᱥᱵᱩᱠ ᱮᱢ ᱚᱴᱟᱜ ᱠᱟᱜ ᱥᱮ, ᱤᱧᱟᱹᱜ ᱯᱳᱥᱴ ᱮᱢ ᱧᱮᱞ ᱠᱟᱜ ᱥᱮ, ᱟᱢᱟᱜ ᱛᱟᱭᱚᱢ ᱥᱮᱫ ᱪᱟᱞᱟᱜᱼᱟ᱾ ᱠᱩᱲᱤ ᱫᱚᱦᱚ ᱠᱚᱢ᱾ ᱵᱩᱡᱽ? ᱵᱤᱨᱵᱚᱞ ᱵᱟᱹᱵᱩ, ᱵᱤᱨᱵᱚᱞ ᱵᱟᱹᱵᱩ, ᱢᱮᱱᱫᱟᱹᱧ ᱤᱧᱟᱹᱜ ᱯᱷᱮᱥᱵᱩᱠ ᱯᱳᱥᱴ ᱮᱢ ᱧᱮᱞ ᱠᱟᱜ ᱥᱮ, ᱟᱢᱟᱜ ᱛᱟᱭᱚᱢ ᱥᱮᱫ ᱪᱟᱞᱟᱜᱼᱟ, ᱚᱱᱠᱟᱱ ᱦᱚᱲ ᱠᱟᱹᱱᱟᱹᱧ ᱤᱧ ᱫᱚ᱾ ᱚᱸᱰᱮ ᱜᱮᱵᱚᱱ ᱨᱚᱯᱚᱜ ᱢᱟᱭᱟ, ᱡᱟᱦᱟᱸ ᱨᱮ ᱯᱷᱮᱥᱵᱩᱠ ᱨᱮ ᱚᱞ ᱢᱮ, ᱯᱳᱥᱴ ᱨᱮ ᱚᱞ ᱢᱮ᱾ ᱯᱷᱮᱥᱵᱩᱠ ᱨᱮᱫᱚ ᱵᱟᱝ, ᱟᱫᱚ ᱯᱷᱮᱥᱵᱩᱠ ᱨᱮᱫᱚ ᱟᱫᱚ ᱱᱩᱱᱟᱹᱜ ᱜᱟᱱ ᱚᱞ ᱨᱮᱱᱟᱜ ᱚᱯᱥᱚᱨ ᱵᱟᱝ᱾ ᱟᱸᱡᱚᱢ ᱵᱮᱱ, ᱛᱟᱞᱟ ᱠᱮᱡᱤ ᱯᱷᱮᱨᱟᱰᱚᱞ ᱥᱤᱴᱚᱯ ᱡᱚᱢ ᱠᱟᱛᱮ ᱦᱚᱸ ᱟᱯᱮ ᱥᱚᱸᱜᱮ ᱞᱟᱲᱦᱟᱭ ᱞᱟᱹᱜᱤᱫ, ᱛᱚᱨᱠᱚ ᱞᱟᱹᱜᱤᱫ ᱛᱮᱜᱮᱞᱤᱧ ᱵᱟᱧᱪᱟᱣ ᱠᱟᱱᱟ᱾ ᱟᱹᱞᱤᱧ ᱫᱚ ᱜᱚᱡ ᱫᱚ ᱠᱳᱱᱳ ᱟᱥᱠᱮᱛ ᱩᱥᱩᱜ ᱵᱟᱹᱱᱩᱜᱼᱟ, ᱡᱤᱣᱤ ᱞᱟᱸᱫᱟ ᱞᱟᱸᱫᱟ ᱛᱮ ᱡᱤᱣᱤ ᱞᱤᱧ ᱢᱟᱹᱱᱢᱤ ᱡᱟᱱᱟᱢ, ᱥᱚᱨᱮᱥ ᱡᱟᱱᱟᱢ, ᱫᱷᱟᱹᱨᱛᱤ ᱞᱟᱲᱟ, ᱚᱠᱚᱭ ᱦᱚᱸ ᱜᱚᱡ ᱫᱚ ᱵᱟᱝ ᱥᱟᱱᱟ ᱵᱚᱱᱟ᱾ ᱟᱨ ᱟᱞᱮᱭᱟᱜ ᱚᱱᱠᱟ ᱚᱵᱷᱤᱥᱚᱱᱫᱷᱤ ᱫᱚ ᱵᱟᱝ, ᱚᱱᱠᱟᱱᱟᱜ ᱫᱚ ᱵᱟᱝᱞᱮ ᱥᱟᱹᱨᱤ ᱫᱷᱚᱨᱚᱢ ᱦᱚᱲ ᱱᱚᱝᱠᱟᱱᱟᱜ ᱜᱚᱞᱯᱚ ᱠᱚᱫᱚ ᱵᱟᱝᱞᱮ ᱠᱩᱥᱤᱭᱟᱜ ᱜᱮᱭᱟ᱾ ᱤᱧᱟᱹᱜ ᱟᱸᱡᱚᱢ ᱢᱮ, ᱯᱟᱯ ᱥᱮ ᱜᱷᱩᱨᱱᱤ ᱠᱚᱨᱚ, ᱯᱟᱯ ᱥᱮ ᱜᱷᱤᱨᱱᱟ ᱠᱚᱨᱚ ᱯᱟᱯᱤ ᱠᱟᱱᱟ, ᱵᱤᱨᱵᱚᱞ ᱜᱮ ᱡᱷᱩᱠ ᱠᱟᱭ, ᱵᱤᱨᱵᱚᱞᱟᱜ ᱨᱚᱲ ᱜᱮ ᱡᱷᱩᱠ ᱠᱟᱭ, ᱵᱤᱨᱵᱚᱞ ᱫᱚ ᱟᱞᱚᱯᱮ ᱡᱷᱩᱠᱟᱭᱟ᱾ ᱤᱧ ᱜᱚᱡ ᱠᱟᱛᱮ ᱡᱩᱫᱤ ᱥᱟᱹᱨᱤ ᱫᱷᱚᱨᱚᱢ ᱯᱮ ᱧᱟᱢᱟ, ᱟᱹᱰᱤ ᱵᱮᱥ ᱤᱧ ᱦᱟᱭᱞᱟᱭᱤᱴᱚᱜ ᱟᱹᱧ᱾ ᱵᱟᱝ ᱜᱚᱝᱠᱮ, ᱚᱠᱚᱭ ᱚᱱᱟ ᱠᱟᱛᱷᱟᱭ ᱞᱟᱹᱭ ᱠᱮᱫ ᱛᱮ? ᱢᱟᱥᱮ ᱞᱟᱹᱭ ᱢᱮ, ᱚᱠᱚᱭ ᱚᱱᱟ ᱠᱟᱛᱷᱟᱭ ᱞᱟᱹᱭ ᱠᱮᱫ ᱛᱮ? ᱟᱞᱮ ᱫᱚ ᱵᱟᱝᱞᱮ ᱠᱩᱥᱤᱭᱟᱜᱼᱟ ᱚᱱᱟ ᱫᱚ᱾ ᱟᱞᱮ ᱫᱚ ᱯᱨᱤᱛᱷᱤᱵᱤ ᱨᱮᱱ ᱢᱤᱫᱴᱟᱝ ᱢᱩᱡ ᱦᱚᱸ ᱢᱟᱱᱮ ᱱᱟᱯᱟᱭ ᱛᱮ ᱵᱟᱧᱪᱟᱣ ᱛᱟᱦᱮᱱ ᱢᱟ᱾ ᱯᱨᱤᱛᱷᱤᱵᱤ ᱨᱮ ᱢᱤᱫᱴᱟᱝ ᱢᱩᱡ ᱦᱚᱸ ᱡᱮᱱᱚ ᱱᱟᱯᱟᱭ ᱛᱮ ᱵᱟᱧᱪᱟᱣ ᱛᱟᱦᱮᱱ ᱢᱟ ᱵᱟᱹᱲᱛᱤ ᱞᱟᱹᱜᱤᱫ, ᱱᱤᱭᱟᱹ ᱞᱮ ᱠᱷᱚᱡᱚᱜᱼᱟ᱾ ᱨᱚᱲ ᱜᱮ ᱡᱷᱩᱠᱟᱜ ᱯᱮ, ᱟᱵᱚᱣᱟᱜ ᱨᱚᱲ ᱜᱮ ᱡᱷᱩᱠᱟᱜ ᱯᱮ, ᱦᱚᱲ ᱫᱚ ᱟᱞᱚᱯᱮ ᱡᱷᱩᱠᱟᱭᱟ, ᱠᱟᱨᱚᱱ ᱩᱱᱤ ᱵᱟᱝ ᱵᱩᱡᱽ ᱛᱮ ᱛᱚᱭ ᱨᱚᱲ ᱮᱫᱟ, ᱩᱱᱤ ᱦᱳᱭ, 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 ᱱᱤᱛᱚᱜ ᱩᱱᱤ ᱟᱥᱚᱞ ᱠᱟᱛᱷᱟᱢ ᱥᱤᱠᱟᱹᱨ ᱠᱟᱫᱟ, ᱢᱟᱱᱮ ᱛᱟᱨ ᱢᱟᱱᱮ ᱩᱱ ᱜᱷᱟᱹᱲᱤᱡ ᱟᱢᱮᱢ ᱨᱚᱲ ᱠᱮᱫᱟ ᱵᱟᱝ ᱵᱩᱡᱽ ᱛᱮ, ᱚᱱᱟ ᱠᱟᱛᱷᱟ ᱥᱚᱡᱷᱮ ᱥᱚᱡᱷᱮ ᱞᱟᱹᱭ ᱞᱮᱠᱷᱟᱡ ᱜᱮᱛᱚ, ᱚᱱᱟ ᱠᱟᱛᱷᱟ ᱥᱚᱡᱷᱮ ᱥᱚᱡᱷᱮ ᱥᱤᱠᱟᱹᱨ ᱞᱮᱠᱷᱟᱡ ᱜᱮᱛᱚ ᱮᱱᱟᱱᱚᱜ᱾ ᱡᱤᱵᱮ ᱯᱨᱮᱢ ᱠᱚᱨᱮ ᱡᱮ ᱡᱚᱱ ᱥᱮᱭ ᱡᱚᱱ ᱥᱮᱵᱤᱛᱤ ᱤᱥᱥᱚᱨ, ᱡᱤᱣᱤ ᱨᱮ ᱫᱩᱞᱟᱹᱲ ᱮᱢᱚᱜᱼᱟ ᱡᱟᱦᱟᱸᱭ ᱩᱱᱤ ᱫᱚ ᱥᱟᱹᱨᱤ ᱵᱚᱸᱜᱟ ᱠᱟᱱᱟ᱾ ᱚᱱᱟ ᱠᱚ ᱯᱨᱚᱥᱚᱝᱜᱚ ᱫᱚ ᱵᱟᱝ, ᱵᱟᱝ, ᱚᱱᱟ ᱠᱚ ᱛᱮᱦᱮᱧᱟᱜ ᱯᱨᱚᱥᱚᱝᱜᱚ ᱫᱚ ᱵᱟᱝ ᱠᱟᱱ ᱛᱟᱵᱚᱱᱟ ᱜᱚᱝᱠᱮ᱾ ᱵᱤᱫᱩ ᱪᱟᱸᱫᱟᱱ, ᱵᱟᱝ, ᱵᱤᱫᱩ ᱪᱟᱸᱫᱟᱱ ᱯᱨᱚᱥᱚᱝᱜᱚ ᱫᱚ ᱵᱟᱝ ᱠᱟᱱ ᱛᱟᱵᱚᱱᱟ᱾ ᱛᱮᱦᱮᱧᱟᱜ ᱯᱨᱚᱥᱚᱝᱜᱚ ᱫᱚ ᱦᱩᱭᱩᱜ ᱠᱟᱱ ᱛᱟᱵᱚᱱᱟ ᱫᱷᱚᱨᱚᱢ ᱤᱫᱤ ᱠᱟᱛᱮ, ᱫᱷᱚᱨᱚᱢ ᱤᱫᱤ ᱠᱟᱛᱮ ᱵᱚᱱ ᱜᱟᱞᱚᱪ ᱠᱟᱫᱟ ᱱᱤᱛᱚᱜ ᱫᱷᱟᱹᱨᱤᱡ ᱛᱮ᱾ ᱟᱨ ᱱᱚᱣᱟ ᱫᱚ ᱛᱮᱦᱮᱧᱟᱜ ᱜᱟᱞᱢᱟᱨᱟᱣ ᱫᱚ ᱫᱷᱚᱨᱚᱢ ᱪᱮᱛᱟᱱ ᱨᱮᱜᱮ ᱜᱟᱞᱢᱟᱨᱟᱣ ᱠᱟᱛᱮ ᱢᱩᱪᱟᱹᱫᱚᱜᱼᱟ᱾ ᱟᱹᱰᱤ ᱢᱟᱨᱟᱝ ᱵᱤᱥᱚᱭ ᱠᱟᱱᱟ ᱫᱷᱚᱨᱚᱢ ᱫᱚ, ᱢᱟᱱᱮ ᱯᱷᱩᱴᱵᱚᱞ ᱠᱮ ᱛᱤᱞ ᱠᱮ ᱛᱟᱞ ᱵᱟᱱᱟᱛᱮ ᱯᱟᱲᱮ᱾ ᱟᱫᱚ ᱴᱷᱤᱠ ᱜᱮᱭᱟ, ᱟᱵᱚ ᱵᱚᱱ ᱨᱚᱲ ᱠᱮᱫᱟ, ᱟᱵᱚ ᱵᱮᱥ ᱵᱟᱹᱲᱤᱡ ᱦᱚᱲ ᱠᱚ ᱛᱩᱞᱟᱹ ᱡᱚᱠᱷᱟᱭᱟ, ᱟᱠᱚᱣᱟᱜ ᱟᱠᱚ ᱢᱚᱱ ᱠᱩᱥᱤ ᱠᱚ ᱟᱯᱱᱟᱨᱟ᱾ ᱱᱚᱣᱟ ᱤᱫᱤ ᱠᱟᱛᱮ ᱛᱚᱨᱠᱚ ᱱᱟ ᱠᱚᱨᱞᱮ ᱡᱚᱛᱚ ᱜᱚᱨᱡᱮ ᱛᱚᱛᱚ ᱵᱚᱨᱥᱮ ᱱᱟᱭ᱾ ᱢᱟᱱᱮ ᱛᱚᱨᱠᱚ ᱫᱚ ᱫᱚᱨᱠᱟᱨ ᱜᱮᱭᱟ᱾ ᱛᱚᱨᱠᱚ ᱞᱮᱱᱠᱷᱟᱱ ᱜᱮ ᱦᱚᱲ ᱠᱚ ᱪᱮᱴᱟᱜ ᱵᱟᱪᱷᱟᱣᱟ᱾ ᱤᱧ ᱫᱚ ᱵᱟᱹᱲᱤᱡ ᱦᱚᱲ ᱵᱟᱭ ᱛᱟᱦᱮᱸ ᱞᱮᱱᱠᱷᱟᱱ ᱵᱮᱥ ᱦᱚᱲᱟᱜ ᱢᱚᱦᱚᱛᱛᱚ ᱫᱚ ᱚᱠᱟᱨᱮᱢ ᱧᱟᱢᱟ? ᱦᱳᱭ, ᱛᱚᱵᱮ ᱱᱤᱭᱟᱹ ᱠᱟᱛᱷᱟᱧ ᱞᱟᱹᱭ ᱫᱚᱦᱚᱢ ᱠᱟᱱᱟ ᱜᱚᱢᱠᱮ, ᱱᱤᱭᱟᱹ ᱠᱟᱛᱷᱟᱧ ᱞᱟᱹᱭ ᱫᱚᱦᱚᱢ ᱠᱟᱱᱟ, ᱢᱤᱫ ᱫᱤᱱ ᱫᱚ ᱟᱢ ᱥᱟᱹᱨᱤ ᱦᱚᱨᱮᱢ ᱯᱟᱸᱡᱟ ᱧᱟᱢ ᱜᱮᱭᱟ, ᱢᱤᱫ ᱫᱤᱱ ᱫᱚ ᱱᱚᱝᱠᱟ ᱥᱚᱢᱚᱭ ᱦᱤᱡᱩᱜ ᱜᱮᱭᱟ, ᱟᱢ ᱥᱟᱹᱨᱤ ᱫᱷᱚᱨᱚᱢ ᱞᱟᱹᱜᱤᱫ ᱛᱮᱢ ᱨᱟᱜ ᱨᱚᱫᱷᱚᱱᱟ᱾ ᱱᱤᱭᱟᱹ ᱫᱚ ᱥᱟᱹᱨᱤ ᱠᱟᱛᱷᱟ᱾ ᱢᱤᱫ ᱫᱤᱱ ᱥᱟᱹᱨᱤ ᱫᱷᱚᱨᱚᱢ ᱞᱟᱹᱜᱤᱫ ᱛᱮᱢ ᱨᱟᱜ ᱨᱚᱫᱷᱚᱱᱟ, ᱟᱞᱮ ᱵᱟᱝᱞᱮ ᱟᱹᱜᱩ ᱦᱚᱪᱚ, ᱟᱞᱮᱭᱟᱜ ᱡᱩᱠᱛᱤ ᱛᱮ ᱟᱢ ᱵᱟᱢ ᱦᱮᱡ ᱦᱚᱪᱚ ᱟᱹᱱᱤᱡ, ᱠᱤᱱᱛᱩ ᱢᱤᱫ ᱫᱤᱱ ᱫᱚ ᱥᱟᱹᱨᱤ ᱫᱷᱚᱨᱚᱢ ᱞᱟᱹᱜᱤᱫ ᱛᱮ ᱨᱟᱜ ᱞᱟᱜᱟᱣ ᱢᱮᱭᱟ᱾ ᱰᱟᱭᱨᱤ ᱠᱷᱟᱛᱟ ᱨᱮ ᱚᱞ ᱫᱚᱦᱚ ᱠᱟᱜ ᱯᱮ ᱡᱮ, ᱮ ᱵᱤᱨᱵᱚᱞ, ᱟᱢ ᱢᱤᱫ ᱫᱤᱱ ᱦᱤᱞᱳᱜ ᱱᱚᱝᱠᱟᱢ ᱢᱮᱱ ᱞᱮᱫᱟ, ᱛᱮᱦᱮᱧ ᱟᱢ ᱚᱱᱟ ᱨᱮᱱᱟᱜ ᱠᱚᱭᱯᱷᱚᱛ ᱮᱢ ᱢᱮ᱾ ᱱᱚᱰᱮ ᱛᱤᱦᱤᱧᱟᱜ ᱜᱟᱞᱢᱟᱨᱟᱣ ᱟᱢ ᱛᱤᱦᱤᱧ ᱰᱟᱭᱨᱤ ᱨᱮ ᱚᱞ ᱫᱚᱦᱚ ᱠᱟᱜ ᱢᱮ, ᱛᱤᱦᱤᱧᱟᱜ ᱜᱟᱞᱢᱟᱨᱟᱣ ᱟᱢ ᱰᱟᱭᱨᱤ ᱨᱮ ᱚᱞ ᱫᱚᱦᱚ ᱠᱟᱜ ᱢᱮ᱾ ᱢᱤᱫ ᱫᱤᱱ ᱵᱟᱝ ᱢᱤᱫ ᱫᱤᱱ ᱫᱚ ᱥᱟᱱᱛᱟᱲᱟᱜ ᱥᱚᱱᱚᱛ ᱥᱟᱹᱨᱤ ᱫᱷᱚᱨᱚᱢ ᱦᱩᱭᱩᱜ ᱜᱮᱭᱟ᱾ ᱟᱨ ᱚᱱᱟ ᱰᱟᱦᱟᱨ ᱛᱮ ᱟᱢ ᱦᱤᱡᱩᱜ ᱛᱮᱢ ᱵᱟᱫᱽᱫᱷᱚᱜᱼᱟ᱾ ᱪᱚᱠᱥᱤᱜᱟᱲᱟ ᱢᱮ ᱟᱞᱩ, ᱵᱤᱦᱟᱨ ᱢᱮ ᱞᱟᱞᱩ, ᱢᱮᱱᱠᱷᱟᱱ ᱡᱮᱦᱮᱞ ᱠᱷᱟᱱᱟ ᱪᱟᱞᱟᱣ ᱮᱱᱟ ᱯᱚᱥᱩ ᱠᱷᱟᱫᱽᱫᱚ ᱠᱮᱞᱮᱝᱠᱟᱨᱤ᱾ ᱚᱠᱚᱭ ᱛᱤᱨᱮ ᱚᱠᱟ ᱠᱟᱛᱷᱟᱭ ᱢᱮᱱ ᱫᱚᱦᱚ ᱵᱟᱝᱞᱮ ᱧᱮᱞᱟ ᱜᱚᱝᱠᱮ, ᱚᱠᱚᱭ ᱨᱟᱡᱽᱱᱤᱛᱤ ᱪᱮᱫ, ᱵᱤᱵᱷᱤᱱᱱᱚ ᱨᱚᱠᱚᱢ ᱨᱟᱡᱽᱱᱤᱛᱤ ᱟᱨ ᱥᱚᱢᱟᱡᱽ ᱱᱤᱛᱤ ᱟᱞᱟᱫᱟ ᱯᱞᱟᱴᱯᱷᱚᱨᱢ ᱠᱟᱱᱟ᱾ ᱱᱚᱣᱟ ᱫᱚ ᱟᱢ ᱵᱩᱡᱽ ᱞᱟᱜᱟᱣ ᱢᱮᱭᱟ ᱯᱟᱹᱦᱤᱞ᱾ ᱨᱟᱡᱽᱱᱤᱛᱤ ᱟᱨ ᱥᱚᱢᱟᱡᱽ ᱱᱤᱛᱤ ᱟᱞᱟᱫᱟ ᱯᱞᱟᱴᱯᱷᱚᱨᱢ ᱠᱟᱱᱟ, ᱱᱚᱣᱟ ᱫᱚ ᱵᱩᱡᱽ ᱞᱟᱜᱟᱣ ᱢᱮᱭᱟ᱾ ᱟᱞᱮ ᱫᱚ ᱨᱟᱡᱽᱱᱤᱛᱤ ᱨᱮᱱ ᱫᱚ ᱵᱟᱝ ᱠᱟᱱᱟᱞᱮ, ᱨᱟᱡᱽᱱᱤᱛᱤ ᱫᱚ ᱵᱟᱝ ᱠᱟᱱᱟᱞᱮ, ᱟᱞᱮ ᱫᱚ ᱢᱤᱫᱴᱟᱝ ᱵᱷᱳᱴ ᱮᱢ ᱨᱮᱱ ᱢᱟᱹᱞᱤᱠ ᱠᱟᱱᱟᱞᱮ, ᱵᱷᱳᱴ ᱞᱮ ᱮᱢᱟ, ᱡᱟᱦᱟᱸᱭ ᱜᱮ ᱨᱟᱡᱽᱡᱚ ᱪᱟᱞᱟᱣ, ᱚᱱᱟ ᱟᱞᱟᱫᱟ ᱵᱮᱯᱟᱨ, ᱚᱱᱟ ᱫᱚ ᱵᱟᱝ᱾ ᱟᱨ ᱱᱤᱡᱮᱨᱟᱜ ᱫᱷᱚᱨᱢᱤᱭᱚ ᱚᱥᱛᱤᱛᱛᱚ ᱵᱟᱧᱪᱟᱣ ᱞᱟᱹᱜᱤᱫ ᱛᱮ ᱟᱞᱮ ᱫᱚ ᱥᱚᱢᱟᱡᱽ ᱱᱤᱛᱤ ᱵᱷᱟᱵᱛᱮ ᱢᱤᱫᱚᱜ ᱦᱩᱭᱩᱜ ᱛᱟᱞᱮᱭᱟ᱾ ᱢᱟ ᱟᱸᱡᱚᱢ ᱢᱮ, ᱡᱟᱦᱟᱸᱢ ᱢᱮᱱ ᱠᱮᱫᱟ, ᱟᱞᱮ ᱫᱚ ᱱᱚᱱ ᱯᱚᱞᱤᱴᱤᱠᱮᱞ ᱵᱟᱞᱮ ᱨᱟᱡᱽᱱᱤᱛᱤ᱾ ᱡᱟᱦᱟᱸᱭ ᱮᱢ ᱮᱢᱟᱭ ᱠᱟᱱᱟ, ᱩᱱᱤ ᱡᱟᱦᱟᱸᱭ ᱮᱢᱚᱜᱼᱟ, ᱩᱱᱤ ᱫᱚ ᱵᱟᱢ ᱮᱢᱟᱭ ᱠᱟᱱᱟ, ᱡᱟᱦᱟᱸᱭ ᱵᱟᱭ ᱮᱢᱟᱢᱟ, ᱩᱱᱤ ᱜᱮᱛᱚ ᱢᱟᱪ ᱫᱷᱚᱨ, ᱢᱟᱪ ᱫᱷᱚᱨ᱾ ᱚᱠᱚᱭᱮ ᱮᱢᱟᱢ ᱠᱟᱱᱟ ᱜᱚᱝᱠᱮ? ᱱᱚᱣᱟ ᱵᱚᱦᱩ ᱤᱛᱤᱦᱟᱥ ᱯᱟᱨᱚᱢ ᱠᱟᱱᱟ᱾ ᱥᱤᱵᱩ ᱥᱚᱨᱮᱱᱮ ᱛᱤᱸᱜᱩᱭᱮᱱᱟ ᱡᱷᱟᱲᱠᱷᱚᱸᱰ ᱨᱮ, ᱡᱷᱟᱲᱠᱷᱚᱸᱰ ᱥᱴᱮᱴ ᱮ ᱮᱢᱟᱜ ᱢᱮᱭᱟ᱾ ᱡᱷᱟᱲᱠᱷᱚᱸᱰ ᱥᱴᱮᱴ ᱮ ᱮᱢᱟᱜ ᱢᱮᱭᱟ᱾ ᱟᱸᱡᱚᱢ ᱢᱮ, ᱟᱢ ᱫᱟᱠᱟ ᱚᱲᱟᱜ ᱮ ᱵᱮᱱᱟᱣᱟᱫ ᱢᱮᱭᱟ, ᱟᱢ ᱫᱟᱠᱟ ᱚᱲᱟᱜ ᱮ ᱵᱮᱱᱟᱣᱟᱫ ᱢᱮᱭᱟ, ᱟᱫᱚ ᱠᱚᱴᱷᱟ ᱚᱲᱟᱜ ᱦᱚᱸᱢ ᱠᱷᱚᱡᱚᱜ ᱠᱟᱱ ᱫᱚ, ᱠᱚᱴᱷᱟ ᱚᱲᱟᱜ ᱵᱮᱱᱟᱣ ᱡᱚᱱᱚᱜ ᱢᱮ᱾ ᱠᱟᱛᱷᱟ ᱦᱩᱭᱩᱜ ᱠᱟᱱᱟ, ᱡᱟᱦᱟᱸᱭ ᱡᱟᱦᱟᱱᱟᱜ ᱜᱮᱠᱚ ᱢᱮᱱ, ᱤᱧ ᱫᱚ ᱥᱤᱵᱩ ᱥᱚᱨᱮᱱ ᱦᱚᱧ ᱮᱜᱮᱨ ᱟᱠᱟᱫᱮᱭᱟ, ᱱᱚᱨᱮᱱ ᱢᱳᱫᱤ ᱦᱚᱧ ᱮᱜᱮᱨ ᱟᱠᱟᱫᱮᱭᱟ, ᱢᱚᱢᱚᱛᱟ ᱦᱚᱧ ᱮᱜᱮᱨ ᱟᱠᱟᱫᱮᱭᱟ, ᱡᱚᱛᱚ ᱠᱚ ᱵᱷᱟᱜᱮᱭᱟ, ᱡᱚᱛᱚ ᱠᱚ ᱵᱷᱟᱜᱮᱭᱟ, ᱠᱮᱵᱚᱞ ᱦᱚᱸᱜᱼᱚ ᱱᱚᱝᱠᱟ ᱟᱢ ᱞᱮᱠᱟᱱ ᱩᱭᱦᱟᱹᱨᱟᱱ ᱦᱚᱲ ᱵᱟᱠᱚ ᱵᱷᱟᱜᱮᱭᱟ᱾ ᱤᱧᱟᱹᱜ ᱠᱟᱛᱷᱟ ᱟᱸᱡᱚᱢ, ᱤᱧ ᱫᱚ ᱟᱯᱮ ᱥᱚᱸᱜᱮ ᱞᱟᱲᱦᱟᱭᱚᱜ ᱦᱚᱲ ᱫᱚᱧ ᱵᱟᱝ ᱠᱟᱱᱟ᱾ ᱠᱟᱨᱚᱱ ᱢᱟ ᱢᱟᱴᱤᱨ ᱢᱟᱱᱩᱥᱮ ᱢᱮᱱ ᱞᱮᱫᱟ ᱡᱮ ᱜᱤᱫᱽᱨᱟᱹ ᱮᱸᱜᱟᱛ ᱜᱮ ᱵᱟᱭ ᱵᱟᱲᱟᱭᱟ ᱟᱨ ᱢᱟ ᱢᱟᱴᱤ ᱢᱟᱱᱩᱥᱟᱜ ᱮ ᱠᱩᱠᱢᱩᱭᱮᱫᱟ᱾ ᱢᱟ ᱢᱟᱴᱤ ᱢᱟᱱᱩᱥ, ᱢᱟ ᱢᱟᱴᱤ ᱢᱟᱱᱩᱥ ᱟᱞᱮ ᱴᱷᱮᱡ ᱟᱞᱚᱢ ᱞᱟᱹᱭᱟ᱾ ᱚᱱᱟ ᱫᱚ ᱥᱟᱞᱠᱷᱟᱱ ᱧᱮᱞ ᱢᱮ, ᱜᱷᱟᱱᱮ ᱜᱷᱟᱱᱮ ᱩᱱᱤᱭᱟᱜ ᱡᱟᱸᱜᱟ ᱨᱮᱦᱚᱸᱭ ᱛᱟᱵᱮᱨᱚᱜᱼᱟ, ᱜᱷᱟᱱᱮ ᱜᱷᱟᱱᱮ ᱩᱱᱤ ᱴᱷᱮᱡ ᱦᱚᱸ ᱵᱤᱨᱳᱫᱷᱤᱭᱟᱭ᱾ ᱢᱟᱢᱟᱴᱤ ᱠᱟᱛᱷᱟ ᱫᱚ ᱟᱞᱚᱢ ᱞᱟᱹᱭᱟ ᱟᱞᱮ ᱴᱷᱮᱡ ᱫᱚ᱾ ᱚᱱᱟ ᱠᱚ ᱟᱞᱳᱪᱚᱱᱟ ᱨᱮᱱᱟᱜ ᱯᱨᱚᱥᱚᱝᱜᱚ ᱫᱚ ᱵᱟᱝ ᱠᱟᱱᱟ, ᱚᱱᱟ ᱠᱚᱫᱚ ᱟᱞᱮ ᱫᱚ ᱵᱟᱝᱞᱮ ᱨᱚᱲ ᱜᱮᱭᱟ᱾ ᱚᱱᱟ ᱵᱤᱥᱚᱭ ᱤᱫᱤ ᱠᱟᱛᱮ ᱟᱞᱮ ᱵᱟᱝᱞᱮ ᱨᱚᱲᱟ, ᱨᱟᱡᱽᱱᱤᱛᱤ ᱨᱮᱱᱟᱜ ᱠᱟᱛᱷᱟ ᱱᱚᱰᱮ ᱵᱟᱝᱞᱮ ᱨᱚᱲᱟ, ᱥᱚᱢᱟᱡᱽ ᱱᱤᱛᱤ ᱨᱮ ᱨᱟᱡᱽᱱᱤᱛᱤ ᱨᱮᱱᱟᱜ ᱠᱟᱛᱷᱟ ᱵᱟᱝᱞᱮ ᱨᱚᱲᱟ᱾ ᱟᱨ ᱟᱢ ᱡᱟᱦᱟᱸ ᱠᱟᱛᱷᱟᱢ ᱢᱮᱱᱮᱫ ᱛᱟᱵᱚᱱᱟ, ᱮᱱᱟᱱ ᱨᱮᱢ ᱢᱮᱱ ᱠᱮᱫᱟ ᱡᱮ ᱨᱟᱡᱽᱱᱤᱛᱤ ᱵᱷᱟᱵᱽᱛᱮ, ᱟᱢ ᱡᱟᱦᱟᱸ ᱠᱟᱛᱷᱟᱢ ᱢᱮᱱ ᱠᱮᱫᱟ ᱡᱮ ᱨᱟᱡᱽᱱᱤᱛᱤ ᱵᱷᱟᱵᱽᱛᱮ ᱫᱤᱥᱚᱢ ᱦᱚᱲ ᱠᱚ ᱡᱩᱢᱤᱫᱚᱜᱼᱟ, ᱱᱚᱣᱟ ᱠᱩᱠᱢᱩ ᱫᱚ ᱟᱢ ᱫᱚ ᱢᱚᱝᱜᱚᱞ ᱜᱨᱚᱦᱚ ᱨᱮ ᱫᱚᱦᱚ ᱦᱚᱴᱚ ᱠᱟᱜ ᱢᱮ᱾ ᱟᱸᱡᱚᱢ ᱱᱚᱣᱟ ᱠᱩᱠᱢᱩ ᱫᱚ ᱢᱚᱝᱜᱚᱞ ᱜᱨᱚᱦᱚ ᱴᱷᱮᱱ ᱫᱚᱦᱚ ᱦᱚᱴᱚ ᱠᱟᱜ ᱢᱮ᱾ ᱠᱳᱱᱳ ᱫᱤᱱ ᱦᱚᱸ ᱥᱟᱱᱛᱟᱲ, ᱠᱳᱱᱳ ᱫᱤᱱ ᱦᱚᱸ, ᱤᱧ ᱱᱚᱜᱼᱚᱭ ᱤᱧ ᱞᱟᱹᱭ ᱫᱚᱦᱚ ᱠᱟᱜ ᱠᱟᱱᱟ ᱛᱮᱦᱮᱧ, ᱟᱢ ᱡᱩᱫᱤᱢ ᱨᱮᱠᱚᱨᱰ ᱮᱫ ᱠᱷᱟᱡ ᱨᱮᱠᱚᱨᱰ ᱢᱮ, ᱯᱷᱮᱥᱵᱩᱠ ᱨᱮᱢ ᱮᱢ ᱠᱷᱟᱡ, ᱤᱭᱩᱴᱤᱭᱩᱵ ᱨᱮᱢ ᱮᱢ ᱠᱷᱟᱡ ᱮᱢ ᱢᱮ, ᱤᱧᱟᱹᱜ ᱟᱯᱚᱛᱛᱤ ᱵᱟᱹᱱᱩᱜᱼᱟ᱾ ᱟᱨ ᱥᱮ ᱟᱨᱚ ᱡᱟᱦᱟᱸᱭ ᱟᱵᱚᱨᱮᱱ ᱠᱚᱠᱚ ᱮᱢᱟ, ᱮᱢ ᱦᱚᱪᱚᱱᱤᱡ ᱠᱚ, ᱤᱧᱟᱹᱜ ᱟᱯᱚᱛᱛᱤ ᱵᱟᱹᱱᱩᱜᱼᱟ᱾ ᱛᱚᱵᱮ ᱱᱤᱭᱟᱹ ᱠᱟᱛᱷᱟᱧ ᱢᱮᱱ ᱫᱚᱦᱚᱣᱟᱢ ᱠᱟᱱᱟ ᱡᱮ ᱥᱟᱱᱛᱟᱲ ᱫᱚ ᱠᱳᱱᱳ ᱫᱤᱱ ᱦᱚᱸ ᱨᱟᱡᱽᱱᱤᱛᱤ ᱵᱷᱟᱵᱽ ᱛᱮᱫᱚ ᱵᱟᱝ ᱠᱚ ᱡᱩᱢᱤᱫ ᱫᱟᱲᱮᱭᱟᱜᱼᱟ᱾ ᱡᱩᱢᱤᱫᱚᱜᱼᱟ ᱠᱚ ᱮᱠᱢᱟᱛᱨᱚ ᱫᱷᱚᱨᱚᱢ ᱛᱮ, ᱥᱚᱢᱟᱡᱽ ᱱᱤᱛᱤ ᱛᱮᱠᱚ ᱡᱩᱢᱤᱫᱚᱜᱼᱟ᱾ ᱱᱚᱣᱟ ᱠᱟᱛᱷᱟᱧ ᱞᱟᱹᱭ ᱫᱚᱦᱚᱣᱟᱢ ᱠᱟᱱᱟ, ᱰᱟᱭᱨᱤ ᱨᱮ ᱚᱞ ᱫᱚᱦᱚᱭ ᱢᱮ᱾ ᱚᱠᱠᱷᱚᱨᱮ ᱚᱠᱠᱷᱚᱨᱮ ᱢᱤᱞᱟᱹᱜᱼᱟ, ᱚᱠᱠᱷᱚᱨᱮ ᱚᱠᱠᱷᱚᱨᱮ ᱢᱤᱞᱟᱹᱜᱼᱟ᱾ ᱥᱟᱱᱛᱟᱲ ᱨᱟᱡᱽᱱᱤᱛᱤ ᱛᱮ ᱵᱤᱵᱷᱟᱡᱚᱱ ᱠᱚᱣᱟᱭ᱾ ᱵᱤᱨᱵᱚᱞ ᱵᱟᱹᱵᱩ ᱪᱮᱫ ᱮ ᱨᱟᱡᱽᱱᱤᱛᱤ ᱫᱟᱭᱟ? ᱦᱟᱹᱱᱤ ᱤᱭᱟᱹ ᱠᱟᱱᱟᱭ, ᱰᱤᱰᱤᱯᱤ ᱯᱟᱨᱴᱤ ᱠᱟᱱᱟᱭ᱾ ᱟᱪᱪᱷᱟ, ᱫᱤᱞᱤᱯ ᱠᱩᱢᱟᱨ ᱥᱚᱨᱮᱱ ᱪᱤᱞᱤ ᱠᱟᱱᱟᱭ? ᱱᱚᱣᱟ ᱯᱟᱨᱴᱤ ᱠᱟᱱᱟᱭ᱾ ᱦᱚᱲ ᱡᱩᱢᱤᱫ ᱟᱨ ᱵᱷᱳᱴ ᱜᱚᱞᱯᱚ ᱟᱸᱡᱚᱢ ᱞᱮᱢ, ᱜᱚᱞᱯᱚ ᱟᱸᱡᱚᱢ ᱞᱮᱢ, ᱜᱚᱞᱯᱚ ᱟᱸᱡᱚᱢ ᱞᱮᱢ᱾ ᱮᱭᱟ, ᱱᱩᱭᱮ ᱵᱷᱟᱜᱮᱭᱟ, ᱮᱭᱟ, ᱱᱩᱭᱮ ᱵᱷᱟᱜᱮᱭᱟ, ᱱᱩᱭᱟᱜ ᱯᱮᱪᱷᱚᱱ ᱞᱟᱝ ᱪᱟᱞᱟᱜᱼᱟ᱾ ᱮᱭᱟ, ᱱᱩᱭ ᱫᱚ ᱵᱟᱝ ᱵᱷᱟᱜᱮᱭᱟ, ᱱᱩᱭᱟᱜ ᱯᱮᱪᱷᱚᱱ ᱫᱚ ᱵᱟᱞᱟᱝ ᱪᱟᱞᱟᱜᱼᱟ᱾ ᱱᱚᱝᱠᱟ ᱠᱟᱛᱮ ᱦᱚᱲ ᱠᱚ ᱦᱟᱹᱴᱤᱧᱚᱜᱼᱟ, 50-50 ᱟᱠᱚ᱾ ᱢᱤᱫᱴᱟᱝ ᱟᱢᱟᱜ ᱡᱟᱦᱟᱸ ᱚᱵᱤᱥᱴᱚ ᱞᱚᱠᱠᱷᱚ ᱠᱟᱱ ᱛᱟᱢᱟ, ᱚᱱᱟ ᱞᱚᱠᱠᱷᱚ ᱨᱮ ᱚᱦᱚᱢ ᱯᱳᱸᱣᱪᱷᱟᱣ ᱠᱚᱜᱼᱟ᱾ ᱚᱱᱟ ᱫᱚ ᱵᱟᱲᱟᱭ ᱠᱟᱛᱷᱟ ᱠᱟᱱ ᱜᱮᱭᱟ ᱭᱟ, ᱡᱟᱦᱟᱸᱭ ᱛᱚᱵᱮ ᱵᱟᱲᱟᱭ ᱠᱟᱛᱷᱟ ᱠᱷᱟᱡ ᱫᱚ ᱜᱚᱢᱠᱮ, ᱡᱟᱦᱟᱸ ᱮᱢ ᱥᱚᱫᱚᱨ ᱮᱫᱟ, ᱱᱚᱣᱟ ᱠᱟᱛᱷᱟ ᱫᱚ ᱨᱟᱡᱽᱱᱤᱛᱤ ᱪᱟᱜ ᱮᱢ ᱰᱷᱟᱞ ᱮᱫᱟ ᱡᱮ ᱨᱟᱡᱽᱱᱤᱛᱤ ᱵᱷᱟᱵᱽᱛᱮ ᱟᱵᱚ ᱢᱤᱫᱴᱟᱝ ᱡᱤᱛᱠᱟᱹᱨᱚᱜ ᱵᱚᱱ᱾ ᱥᱚᱢᱟᱡᱽ ᱱᱤᱛᱤ ᱨᱮᱱᱟᱜ ᱮᱢᱚᱱ ᱯᱟᱣᱟᱨ, ᱫᱤᱥᱚᱢ ᱨᱮ ᱠᱟᱹᱴᱤᱡ ᱠᱟᱹᱴᱤᱡ ᱦᱚᱲ ᱱᱤᱭᱮ ᱜᱮ ᱢᱚᱱᱛᱨᱤ ᱮᱢᱮᱞᱮ ᱠᱚ ᱦᱩᱭᱩᱜ ᱠᱟᱱᱟ, ᱱᱩᱠᱩ ᱡᱟ ᱠᱚ ᱢᱮᱱᱟ ᱛᱟᱹᱭ ᱦᱩᱭᱩᱜᱼᱟ᱾ ᱟᱢ ᱢᱚᱱᱛᱨᱤ ᱠᱟᱛᱮ ᱫᱚ ᱵᱟᱢ ᱞᱟᱴ ᱥᱟᱦᱮᱵ ᱠᱟᱱᱟ, ᱡᱚᱱᱚᱜᱚᱱ ᱠᱚ ᱯᱨᱚᱛᱤᱱᱤᱫᱷᱤ ᱠᱟᱛᱮ ᱠᱚ ᱠᱩᱞ ᱠᱟᱜ ᱢᱮᱭᱟ᱾ ᱟᱢ ᱡᱩᱫᱤ ᱚᱸᱰᱮ ᱵᱟᱢ ᱠᱟᱹᱢᱤᱭᱟ, 5 ᱵᱚᱪᱷᱚᱨ ᱯᱚᱨᱮ ᱟᱢ ᱠᱚ ᱚᱸᱰᱮ ᱠᱷᱚᱡ ᱠᱚ ᱚᱪᱚᱜ ᱢᱮᱭᱟ᱾ ᱪᱮᱫ ᱮᱢ ᱢᱮᱱᱫᱟ? ᱤᱧᱟᱹᱜ ᱠᱟᱛᱷᱟ ᱫᱚ ᱵᱟᱢ ᱥᱮᱱ ᱦᱚᱪᱚᱣᱟᱫᱟ᱾ ᱪᱮᱫᱟᱜ ᱵᱟᱝ? ᱡᱚᱱᱚᱜᱚᱱ ᱦᱩᱭᱩᱜ ᱠᱟᱱᱟ ᱠᱚ ᱥᱩᱯᱨᱤᱢ ᱯᱟᱣᱟᱨ, ᱡᱚᱱᱚᱜᱚᱱ ᱠᱚ ᱦᱩᱭᱩᱜ ᱠᱟᱱᱟ ᱥᱩᱯᱨᱤᱢ ᱯᱟᱣᱟᱨ᱾ ᱱᱚᱣᱟ ᱠᱟᱛᱷᱟ ᱵᱩᱡᱽ ᱦᱩᱭᱩᱜᱼᱟ, ᱨᱟᱡᱽᱱᱤᱛᱤ ᱨᱮᱱᱟᱜ ᱥᱳᱨᱥ ᱚᱠᱟᱨᱮ? ᱚᱞᱪᱤᱠᱤ ᱫᱚ ᱢᱮᱫ ᱠᱟᱱᱟ, ᱢᱮᱫ ᱚᱠᱟᱨᱮ ᱧᱟᱢᱚᱜᱼᱟ? ᱚᱱᱟ ᱫᱚ ᱵᱟᱢ ᱜᱚᱢᱠᱮ, ᱚᱱᱟ ᱟᱞᱮ ᱞᱮ ᱵᱟᱲᱟᱭᱟ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ, ᱥᱟᱱᱛᱟᱲᱟᱜ ᱢᱮᱫ ᱠᱟᱱᱟ, ᱟᱞᱮ ᱵᱟᱲᱟᱭᱟᱞᱮ᱾ ᱟᱫᱚ ᱟᱹᱫᱤᱵᱟᱹᱥᱤᱭᱟᱜ ᱠᱟᱛᱷᱟ ᱫᱚ ᱦᱟᱸᱜ ᱟᱨᱚ ᱠᱟᱹᱴᱤᱡ ᱩᱞᱴᱟᱹ ᱨᱚᱠᱚᱢᱚᱜ ᱠᱟᱱᱟ ᱦᱟᱸᱜ᱾ ᱡᱟᱭᱦᱳᱠ, ᱟᱫᱚ ᱚᱱᱟ ᱥᱚᱢᱟᱞᱳᱪᱚᱱᱟ ᱨᱮᱫᱚ ᱵᱟᱹᱧ ᱪᱟᱞᱟᱜ ᱠᱟᱱᱟ᱾ ᱟᱯᱮᱭᱟᱜ ᱟᱹᱫᱤᱵᱟᱹᱥᱤ ᱞᱮᱠᱟ ᱫᱚ, ᱜᱩᱨᱩ ᱜᱚᱢᱠᱮ ᱟᱹᱫᱤᱵᱟᱹᱥᱤ ᱞᱮᱠᱟ ᱫᱚ ᱴᱷᱤᱠ ᱜᱮᱭᱟ, ᱠᱤᱱᱛᱩ ᱟᱯᱮᱭᱟᱜ ᱟᱹᱫᱤᱵᱟᱹᱥᱤ ᱞᱮᱠᱟ ᱫᱚ ᱚᱱᱱᱚ ᱜᱮᱭᱟ᱾ ᱚᱞᱪᱤᱠᱤ ᱠᱮ ᱠᱚᱨᱞᱮ ᱠᱷᱩᱱ, ᱫᱮᱥᱮ ᱫᱮᱥᱮ ᱡᱚᱞᱵᱮ ᱟᱜᱩᱱ᱾ ᱟᱯᱮ ᱯᱮ ᱨᱚᱲ ᱟᱠᱟᱫᱟ ᱱᱤᱛᱚᱜ ᱤᱥᱟᱭ ᱫᱷᱚᱨᱚᱢ ᱠᱚ ᱚᱞᱪᱤᱠᱤ ᱠᱚ ᱵᱤᱨᱳᱫᱷ ᱮᱫᱟ, ᱢᱤᱫᱴᱟᱝ ᱦᱚᱸ ᱠᱷᱩ ᱦᱚᱸ ᱵᱟᱝ, ᱟᱹᱪᱷᱤᱢ ᱦᱚᱸ ᱵᱟᱝ, ᱪᱷᱩᱨ ᱦᱚᱸ ᱵᱟᱝ᱾ ᱟᱯᱮ ᱫᱚ ᱪᱮᱫ ᱞᱮᱠᱟ? ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱨ ᱟᱢᱮᱢ ᱢᱮᱱᱫᱟ ᱠᱷᱩᱵ ᱵᱟᱝ, ᱟᱹᱪᱷᱤᱢ ᱵᱟᱝ, ᱪᱮᱫ ᱵᱟᱝ, ᱚᱞᱪᱤᱠᱤ ᱠᱚ ᱱᱚᱝᱠᱟᱭᱫᱟ, ᱦᱟᱝᱠᱟᱭᱫᱟ ᱠᱚ ᱤᱥᱟᱭ ᱠᱚ᱾ ᱟᱞᱮ ᱞᱮ ᱞᱟᱹᱭᱫᱟ ᱱᱚᱣᱟ ᱠᱟᱛᱷᱟ, ᱫᱮᱣᱪᱟ ᱯᱟᱪᱟᱢᱤ ᱨᱮ ᱥᱟᱱᱛᱟᱲ ᱠᱚ ᱞᱟᱜᱟ ᱦᱚᱪᱚᱜ ᱠᱟᱱᱟ, ᱟᱡᱚᱫᱤᱭᱟᱹ ᱨᱮ ᱥᱟᱱᱛᱟᱲ ᱠᱚ ᱞᱟᱜᱟ ᱦᱚᱪᱚᱜ ᱠᱟᱱᱟ᱾ ᱮᱦᱚᱵ ᱨᱮᱜᱮ ᱢᱚᱜᱽᱨᱟ ᱫᱚᱠᱚ ᱴᱷᱩᱱᱤᱭᱟ, ᱦᱟᱱᱮ SC, ST, SPT᱾ ᱟᱯᱮᱨᱮᱱ ᱥᱟᱞᱠᱷᱟᱱ ᱢᱩᱨᱢᱩ, ᱟᱸᱡᱚᱢ ᱢᱮ, ᱤᱧᱟᱹᱜ ᱯᱚᱨᱤᱥᱠᱟᱨ ᱜᱚᱞᱯᱚ ᱟᱸᱡᱚᱢ ᱢᱮ᱾ ᱟᱯᱮᱨᱮᱱ ᱥᱟᱞᱠᱷᱟᱱ ᱢᱩᱨᱢᱩ ᱥᱩᱫᱷᱩ ᱡᱚᱞ ᱡᱚᱝᱜᱚᱞ ᱡᱚᱢᱤᱱ ᱱᱤᱭᱮ ᱥᱩᱫᱷᱩ ᱵᱚᱲᱚ ᱵᱚᱲᱚ ᱢᱚᱧᱪᱚ ᱨᱮ ᱵᱷᱟᱥᱚᱱ ᱮᱫᱟᱭ᱾ ᱵᱟᱥᱛᱚᱵ ᱯᱷᱤᱞᱰ ᱨᱮᱫᱚ ᱚᱦᱚᱭ ᱠᱟᱹᱢᱤ ᱠᱮᱭᱟ᱾ ᱵᱟᱥᱛᱚᱵ ᱯᱷᱤᱞᱰ ᱨᱮ ᱠᱟᱹᱢᱤ ᱞᱟᱹᱜᱤᱫ ᱛᱮ ᱢᱮᱱᱟᱭᱟ, ᱵᱟᱥᱛᱚᱵ, ᱟᱸᱡᱚᱢ ᱢᱮ, ᱵᱟᱥᱛᱚᱵ ᱯᱷᱤᱞᱰ ᱨᱮ ᱠᱟᱹᱢᱤ ᱞᱟᱹᱜᱤᱫ ᱛᱮ ᱢᱮᱱᱟᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱡᱟᱭ ᱠᱟᱹᱢᱤ ᱠᱟᱱᱟ, ᱱᱩᱭᱮ ᱠᱟᱹᱢᱤ ᱠᱟᱱᱟ᱾ ᱦᱮᱸ? ᱢᱟᱱᱮ ᱵᱟᱸᱫᱷ ᱯᱮᱨᱮᱡ, ᱵᱟᱸᱫᱷ ᱨᱮ ᱢᱚᱜᱽᱨᱟ ᱫᱚ ᱞᱟᱦᱟ ᱟᱨᱚ ᱦᱟᱱᱟ ᱵᱷᱮᱱᱛᱟ ᱪᱮᱫ ᱠᱚᱪᱚᱢ ᱤᱫᱤᱭᱮᱫᱟ, ᱤᱧ ᱫᱚ ᱚᱱᱟ ᱠᱚᱫᱚ ᱵᱟᱹᱧ ᱠᱩᱥᱤᱭᱟᱜ ᱠᱟᱱᱟ᱾ ᱚᱱᱟ ᱠᱚᱫᱚ ᱯᱷᱮᱥᱵᱩᱠ ᱨᱮ ᱤᱧᱟᱹᱜ ᱚᱵᱷᱤᱜᱽᱜᱚᱛᱟ ᱦᱩᱭ ᱠᱟᱱᱟ᱾ ᱟᱢ ᱢᱤᱫᱴᱟᱝ ᱠᱟᱛᱷᱟ ᱢᱮᱱᱛᱮ ᱚᱱᱟ ᱨᱟᱢᱟᱭᱚᱱ, ᱢᱚᱦᱟᱵᱷᱟᱨᱚᱛ, ᱦᱟᱱᱟ ᱯᱩᱨᱟᱱ ᱠᱩᱨᱟᱱ ᱚᱠᱟ ᱥᱮᱫ ᱮᱢ ᱪᱟᱞᱟᱜ ᱪᱚᱝ ᱴᱷᱤᱠ ᱵᱟᱹᱱᱩᱜᱼᱟ᱾ ᱱᱚᱣᱟ ᱟᱭᱳᱫᱚᱭᱟ ᱟᱭᱳ ᱯᱩᱨᱩᱞᱤᱭᱟᱹ ᱠᱷᱚᱡ ᱡᱩᱫᱤ ᱦᱟᱱᱟ ᱤᱭᱟᱹ ᱪᱟᱞᱟᱜ ᱤᱧ ᱢᱮᱛᱟᱢᱟ, ᱴᱟᱴᱟ ᱪᱟᱞᱟᱜ ᱤᱧ ᱢᱮᱛᱟᱢᱟ, ᱟᱢ ᱯᱩᱨᱩᱞᱤᱭᱟᱹ ᱠᱷᱚᱡ ᱴᱟᱴᱟ ᱪᱟᱞᱟᱜ ᱤᱧ ᱢᱮᱛᱟᱢᱟ, ᱟᱢ ᱦᱟᱱᱟ ᱠᱳᱞᱠᱟᱛᱟᱢ ᱦᱤᱡᱩᱜ ᱠᱟᱱᱟ, ᱛᱟᱨᱯᱚᱨᱮ ᱦᱟᱱᱟ ᱤᱭᱟᱹ ᱢᱮᱫᱽᱱᱤᱯᱩᱨ ᱮᱢ ᱪᱟᱞᱟᱜ ᱠᱟᱱᱟ, ᱠᱷᱚᱲᱚᱜᱽᱯᱩᱨ ᱮᱢ ᱪᱟᱞᱟᱜ ᱠᱟᱱᱟ, ᱛᱟᱨᱯᱚᱨᱮ ᱦᱟᱱᱟ ᱤᱭᱟᱹᱢ ᱪᱟᱞᱟᱜ ᱠᱟᱱᱟ᱾ ᱱᱚᱝᱠᱟ ᱫᱚ ᱤᱧ ᱫᱚ ᱵᱟᱹᱧ ᱠᱩᱥᱤᱭᱟᱜᱼᱟ᱾ ᱤᱧ ᱡᱟᱦᱟᱸᱧ ᱜᱚᱞᱯᱚᱜ ᱠᱟᱱᱟ, ᱦᱚᱲᱢᱚ ᱫᱚ ᱵᱟᱢ ᱵᱟᱧᱪᱟᱣᱟ, ᱰᱟᱴᱟ ᱟᱨ ᱠᱟᱴᱟ ᱫᱚ ᱯᱚᱴᱟ ᱫᱚ ᱰᱟᱴᱟ ᱠᱟᱴᱟ ᱪᱷᱟᱲᱟ ᱵᱟᱢ ᱛᱟᱲᱟᱢ ᱫᱟᱲᱮᱭᱟᱜᱼᱟ᱾ ᱰᱟᱴᱟ ᱟᱨ ᱠᱟᱴᱟ ᱦᱩᱭᱩᱜ ᱠᱟᱱᱟ, ᱰᱟᱴᱟ ᱵᱟᱝ ᱛᱟᱦᱮᱱ ᱠᱷᱟᱱ ᱵᱟᱢ ᱡᱚᱢ ᱫᱟᱲᱮᱭᱟᱜᱼᱟ, ᱟᱨ ᱠᱟᱴᱟ ᱵᱟᱝ ᱛᱟᱦᱮᱱ ᱠᱷᱟᱱ ᱵᱟᱢ ᱛᱟᱲᱟᱢ ᱫᱟᱲᱮᱭᱟᱜᱼᱟ᱾ ᱰᱟᱴᱟ ᱟᱨ ᱠᱟᱴᱟ ᱵᱟᱱᱟᱨ ᱜᱮ ᱵᱟᱧᱪᱟᱣ ᱦᱩᱭᱩᱜᱼᱟ᱾ ᱟᱨ ᱵᱚᱦᱚᱜ ᱵᱟᱝ ᱛᱟᱦᱮᱱ ᱨᱮᱦᱚᱸ ᱠᱟᱴᱟ ᱫᱚ ᱵᱚᱦᱚᱜ ᱦᱚᱸ ᱵᱟᱧᱪᱟᱣ ᱦᱩᱭᱩᱜᱼᱟ᱾ ᱛᱚ ᱵᱚᱦᱚᱜ ᱥᱮᱡ ᱟᱞᱮ ᱫᱚ ᱠᱟᱱᱟᱞᱮ, ᱟᱞᱮ ᱫᱚ ᱵᱚᱦᱚᱜ ᱦᱚᱸᱛᱚ ᱵᱟᱧᱪᱟᱣ ᱦᱩᱭᱩᱜᱼᱟ᱾ ᱵᱚᱦᱚᱜ ᱦᱚᱸ ᱵᱟᱧᱪᱟᱣ ᱦᱩᱭᱩᱜᱼᱟ᱾ ᱵᱚᱦᱚᱜ ᱠᱟᱱ ᱛᱟᱞᱮᱭᱟ᱾ ᱵᱚᱦᱚᱜ ᱦᱚᱸ ᱵᱟᱧᱪᱟᱣ ᱦᱩᱭᱩᱜᱼᱟ᱾ ᱛᱟᱨ ᱵᱚᱞᱮ ᱟᱢ ᱠᱤ ᱦᱟᱱᱟ, ᱟᱢ ᱡᱩᱫᱤ ᱯᱩᱨᱩᱞᱤᱭᱟᱹ ᱠᱷᱚᱱ ᱴᱟᱴᱟ ᱪᱟᱞᱟᱜ ᱤᱧ ᱢᱮᱛᱟᱢᱟ, ᱟᱢ ᱠᱤ ᱠᱳᱞᱠᱟᱛᱟᱢ ᱦᱤᱡᱩᱜᱼᱟ? ᱟᱯᱮ ᱫᱚ ᱠᱷᱩᱫᱨᱚ ᱢᱟᱱᱚᱥᱤᱠ, ᱟᱭᱳ ᱫᱚᱭᱟ ᱚᱠᱟᱨᱮ ᱫᱮᱣᱪᱟ ᱯᱟᱪᱟᱢᱤ, ᱚᱠᱟᱨᱮ ᱪᱮᱫ, ᱱᱚᱣᱟ ᱠᱚ ᱢᱟᱨᱟᱝ ᱞᱟᱲᱦᱟᱭ ᱫᱚ ᱢᱟᱨᱟᱝ ᱫᱮᱣᱪᱟ ᱯᱟᱪᱟᱢᱤ ᱫᱚ ᱵᱟᱝ, ᱵᱟᱝ, ᱫᱮᱣᱪᱟ ᱯᱟᱪᱟᱢᱤ ᱫᱚ ᱠᱷᱩᱫᱨᱚ ᱯᱨᱚᱥᱚᱝᱜᱚ ᱮᱱᱟ, ᱟᱡᱚᱫᱤᱭᱟᱹ ᱦᱚᱸ ᱠᱷᱩᱫᱨᱚ ᱯᱨᱚᱥᱚᱝᱜᱚ ᱮᱱᱟ᱾ ᱟᱨ ᱚᱸᱰᱮ ᱠᱷᱚᱱ ᱡᱮ ᱟᱵᱚ ᱥᱟᱱᱛᱟᱲ ᱵᱚᱭᱦᱟ ᱠᱚᱠᱚ ᱞᱟᱜᱟᱭᱮᱫ ᱠᱚᱣᱟ ᱠᱚ, ᱦᱟᱡᱟᱨ ᱦᱟᱡᱟᱨ ᱦᱮᱠᱴᱚᱨ ᱡᱚᱢᱤᱱ, ᱦᱟᱡᱟᱨ ᱦᱟᱡᱟᱨ ᱵᱚᱱᱚᱵᱷᱩᱢᱤ ᱠᱚ ᱫᱷᱚᱝᱥᱚᱭᱮᱫᱟ ᱠᱚ, ᱚᱱᱟ ᱠᱚᱫᱚ ᱴᱷᱤᱠ ᱜᱮᱭᱟ᱾ ᱟᱪᱪᱷᱟ, ᱚᱱᱟ ᱠᱚ ᱱᱤᱭᱮ ᱥᱟᱞᱠᱷᱟᱱ ᱢᱤᱫ ᱫᱤᱱ ᱢᱤᱫᱴᱟᱝ ᱠᱟᱛᱷᱟᱭ ᱨᱚᱲ ᱠᱟᱫᱟ, ᱨᱟᱯᱟᱜ ᱡᱚᱢ ᱠᱟᱛᱷᱟᱭ ᱢᱮᱱ ᱠᱟᱫᱟ? ᱢᱟᱱᱮ ᱟᱯᱮ ᱜᱮᱛᱚ ᱩᱱᱠᱩ ᱫᱚᱯᱮ ᱡᱤᱛᱟᱹᱣ ᱟᱠᱟᱫ ᱠᱚᱣᱟ, ᱞᱟᱜᱟ ᱞᱮ ᱢᱟ ᱠᱚ ᱢᱮᱱᱛᱮ, ᱟᱯᱮᱭᱟᱜ ᱚᱱᱟ ᱠᱚ, ᱜᱚᱝᱠᱮ, ᱚᱱᱟ ᱠᱚ ᱯᱨᱩᱯᱷ ᱚᱦᱚᱢ ᱮᱢ ᱠᱮᱭᱟ, ᱟᱨᱚᱢ ᱨᱚᱲ ᱛᱟᱵᱚᱱᱟ ᱚᱱᱟ ᱠᱚ ᱵᱤᱥᱚᱭ ᱤᱫᱤ ᱠᱟᱛᱮ ᱫᱚ, ᱚᱱᱟ ᱠᱚ ᱤᱫᱤ ᱠᱟᱛᱮ ᱠᱳᱱᱳ ᱯᱨᱩᱯᱷ ᱵᱟᱢ ᱧᱟᱢᱟ᱾ ᱱᱚᱜᱼᱚᱭ ᱡᱮ ᱯᱚᱥᱪᱤᱢ ᱵᱟᱝᱞᱟ ᱨᱮ ᱥᱟᱨᱱᱟ ᱥᱟᱨᱱᱟᱜ ᱠᱟᱱᱟᱭ, ᱯᱚᱥᱪᱤᱢ ᱵᱟᱝᱞᱟ ᱨᱮ ᱥᱟᱞᱠᱷᱟᱱ ᱢᱩᱨᱢᱩᱭ ᱥᱟᱨᱱᱟ ᱥᱟᱨᱱᱟᱜ ᱠᱟᱱᱟ᱾ ᱟᱪᱪᱷᱟ, ᱯᱚᱥᱪᱤᱢ ᱵᱟᱝᱞᱟ ᱞᱟᱹᱜᱤᱫ ᱛᱮ ᱦᱚᱸᱜᱼᱚ ᱱᱟ ᱠᱚ ᱡᱟᱦᱟᱸ ᱡᱚᱞᱚᱱᱛᱚ ᱤᱥᱩ ᱢᱮᱱᱟᱜᱼᱟ ᱱᱤᱛᱚᱜ, ᱡᱟᱦᱟᱸ ᱫᱚ ᱫᱮᱣᱪᱟ ᱯᱟᱪᱟᱢᱤ ᱠᱷᱚᱱ ᱟᱵᱚ ᱥᱟᱱᱛᱟᱲ ᱵᱚᱭᱦᱟ ᱠᱚ ᱞᱟᱜᱟ ᱦᱚᱪᱚᱜ ᱠᱟᱱᱟ, ᱡᱟᱦᱟᱸ ᱟᱡᱚᱫᱤᱭᱟᱹ ᱠᱷᱚᱱ ᱱᱤᱛᱚᱜ ᱥᱟᱱᱛᱟᱲ ᱵᱚᱭᱦᱟ ᱠᱚ ᱞᱟᱜᱟ ᱦᱚᱪᱚᱜ ᱠᱟᱱᱟ, ᱱᱚᱣᱟ ᱤᱫᱤ ᱠᱟᱛᱮ ᱥᱟᱞᱠᱷᱟᱱ ᱢᱤᱫᱴᱟᱝ ᱜᱟᱱ ᱵᱟᱪᱠᱚᱭ ᱠᱷᱚᱨᱚᱪ ᱠᱟᱫᱟ? ᱟᱝᱜᱚᱵ ᱦᱚᱸ ᱵᱟᱝ ᱩᱰᱩᱠᱚᱜ ᱛᱟᱢᱟ ᱜᱚᱝᱠᱮ, ᱟᱝᱜᱚᱵ ᱦᱚᱸ ᱵᱟᱝ ᱩᱰᱩᱠᱚᱜᱼᱟ, ᱨᱚᱲ ᱦᱚᱸ ᱵᱟᱝ ᱩᱰᱩᱠᱚᱜ ᱛᱟᱢᱟ᱾ ᱛᱮᱞᱟ ᱮᱢ ᱞᱮᱠᱟᱱᱟᱜ ᱡᱟᱭᱜᱟ ᱵᱟᱹᱱᱩᱜ ᱛᱟᱢᱟ᱾ ᱠᱷᱮᱪᱟᱢᱟᱨᱤ ᱦᱟᱛ ᱜᱚᱱᱰᱚ, ᱟᱯᱮ ᱢᱮᱛᱟ ᱯᱮ ᱠᱟᱹᱱᱟᱹᱧ, ᱤᱧ ᱫᱚ A grade ᱦᱚᱲ ᱥᱟᱶ ᱛᱟᱯᱟᱢᱚᱜ, ᱛᱚᱨᱠᱚ, ᱠᱚᱭᱯᱷᱚᱛᱚᱜ ᱦᱚᱲ᱾ ᱟᱯᱮ ᱮᱲᱮ ᱟᱞᱮ ᱫᱚ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ A grade ᱨᱮᱱ ᱠᱟᱱᱟᱞᱮ, A grade. ᱞᱟᱵᱲᱟ ᱡᱚᱜᱽ ᱢᱟᱹᱡᱷᱤ ᱠᱟᱱᱟ ᱯᱮ᱾ B grade ᱠᱟᱱᱟ ᱯᱮ ᱥᱮ ᱪᱮᱫ? ᱟᱯᱮ ᱠᱚᱫᱚ ᱮᱠᱫᱚᱢ D group ᱨᱮᱱ ᱠᱟᱱᱟ ᱯᱮ, ᱮᱲᱮ ᱛᱟᱹᱨᱩᱵ ᱫᱚ, ᱟᱵᱮᱱ ᱫᱚ ᱠᱨᱚᱥ ᱜᱨᱩᱯ, ᱟᱵᱮᱱ ᱫᱚ ᱠᱨᱚᱥ ᱛᱟᱹᱨᱩᱵ ᱫᱚ 12 ᱵᱚᱪᱷᱚᱨ ᱨᱮ ᱢᱤᱫ ᱫᱷᱟᱣ ᱠᱚ ᱡᱚᱢ ᱨᱮᱦᱚᱸ ᱵᱟᱵᱟ, ᱱᱩᱭ ᱫᱚ Z group ᱨᱮᱱ ᱠᱟᱱᱟ, Z group. ᱟᱵᱚ ᱫᱚ ABC ᱡᱩᱫᱤ ᱵᱚᱱ ᱦᱩᱭᱩᱜᱼᱟ, ᱱᱩᱭ Z group ᱨᱮᱱ ᱠᱟᱱᱟᱭ᱾ ᱟᱯᱮ ᱫᱚ ᱮᱲᱮ ᱥᱮᱛᱟ ᱥᱩᱠᱨᱤ ᱠᱟᱱᱟ ᱯᱮ᱾ ᱟᱥᱠᱮᱛ ᱮᱱᱟᱧ, ᱢᱚᱠᱚᱧ ᱮᱱᱟᱧ ᱤᱧ ᱫᱚ᱾ ᱞᱟᱸᱜᱟ ᱵᱟᱠᱷᱟᱱ ᱪᱤᱠᱟᱹᱜᱼᱟ? ᱡᱟᱦᱟᱸ ᱨᱮ ᱡᱩᱠᱛᱤ ᱵᱟᱝ ᱛᱟᱦᱮᱱᱟ, ᱚᱸᱰᱮ ᱫᱚ ᱞᱟᱸᱜᱟ᱾ ᱥᱟᱹᱨᱤ ᱫᱷᱚᱨᱚᱢ ᱫᱚ ᱵᱟᱯᱮ ᱧᱟᱢ ᱫᱚᱭᱟ᱾ ᱥᱟᱹᱨᱤ, ᱟᱯᱮ ᱦᱚᱸ ᱥᱟᱨᱱᱟ ᱫᱷᱚᱨᱚᱢ ᱵᱟᱯᱮ ᱧᱟᱢᱟ᱾ ᱟᱯᱮ ᱦᱚᱸ ᱥᱟᱨᱱᱟ ᱫᱷᱚᱨᱚᱢ ᱵᱟᱝ ᱯᱮ ᱧᱟᱢᱟ᱾ ᱟᱯᱮ ᱚᱱᱟ ᱢᱤᱫ ᱵᱮᱱ, ᱢᱚᱬᱮ ᱵᱮᱱ ᱡᱟᱹᱯᱤᱫ ᱠᱟᱛᱮ ᱦᱚᱸ ᱵᱟᱯᱮ ᱧᱟᱢᱟ᱾ ᱣᱟᱨᱞᱰ ᱨᱮ ᱥᱟᱹᱨᱤ ᱪᱷᱟᱲᱟ ᱮᱲᱮ ᱨᱚᱲ ᱵᱟᱹᱱᱩᱜᱼᱟ᱾ ᱟᱞᱮᱭᱟᱜ ᱨᱚᱲ ᱫᱚ ᱥᱟᱨᱟ ᱫᱤᱱ ᱜᱮ ᱞᱟᱦᱟ ᱨᱮᱜᱮᱢ ᱫᱚᱦᱚ ᱠᱟᱜ ᱠᱟᱱᱟ, ᱥᱟᱢᱟᱝ ᱠᱟᱜ ᱠᱟᱱᱟᱢ, ᱡᱟᱦᱟᱱᱟᱜ ᱜᱮᱢ ᱢᱮᱱᱟ, ᱦᱮᱸ, ᱢᱟ ᱥᱟᱹᱨᱤ ᱥᱟᱹᱨᱤ ᱜᱤᱧ ᱢᱮᱱᱫᱟ᱾ ᱦᱚᱲ ᱡᱚᱠᱷᱚᱱ ᱥᱟᱹᱨᱤ ᱠᱚ ᱪᱮᱴᱷᱟᱜᱼᱟ, ᱩᱱ ᱫᱚ ᱥᱟᱹᱨᱤ ᱜᱮᱠᱚ ᱯᱟᱸᱡᱟᱭᱟ᱾ ᱟᱯᱮ ᱞᱮᱠᱟ ᱮᱲᱮ ᱫᱚ ᱵᱟᱠᱚ ᱯᱟᱸᱡᱟᱭᱟ, ᱟᱯᱮ ᱞᱮᱠᱟ ᱮᱲᱮ ᱫᱚ ᱵᱟᱠᱚ ᱯᱟᱸᱡᱟᱭᱟ᱾ ᱦᱚᱲ ᱡᱚᱠᱷᱚᱱ ᱠᱚ ᱪᱮᱴᱷᱟᱜᱼᱟ, ᱮᱵᱷᱮᱱᱚᱜ ᱠᱚ, ᱥᱟᱹᱨᱤᱭᱟᱜ ᱠᱚ ᱯᱟᱸᱡᱟᱭᱟ᱾ ᱥᱟᱱᱛᱟᱲ ᱠᱚ ᱮᱵᱷᱮᱱ ᱠᱟᱱᱟ, ᱥᱟᱱᱛᱟᱲ ᱠᱚ ᱪᱮᱴᱷᱟ ᱠᱟᱱᱟ, ᱱᱤᱛᱚᱜ ᱫᱚ ᱟᱠᱚᱣᱟᱜ ᱥᱟᱹᱨᱤ ᱫᱷᱚᱨᱚᱢ ᱠᱚ ᱯᱟᱸᱡᱟ ᱠᱚ ᱪᱷᱩᱴᱟᱹᱣ ᱠᱟᱱᱟ, ᱟᱨ ᱥᱟᱹᱨᱤ ᱫᱷᱚᱨᱚᱢ ᱧᱟᱢ ᱦᱚᱸᱠᱚ ᱧᱟᱢ ᱠᱟᱫᱟ᱾ ᱱᱤᱛᱚᱜ ᱫᱚ ᱥᱟᱹᱨᱤ ᱫᱷᱚᱨᱚᱢ ᱟᱴᱠᱟᱣ ᱨᱮᱱᱟᱜ ᱡᱟᱦᱟᱸ ᱛᱤᱱᱟᱹᱜ ᱯᱮ ᱪᱮᱥᱴᱟᱭ ᱨᱮᱦᱚᱸ, ᱚᱢᱵᱟᱜ ᱛᱮ, ᱤᱠᱲᱩᱢ ᱛᱮ, ᱛᱟᱵᱮᱨ ᱛᱮ, ᱜᱤᱛᱤᱡ ᱛᱮ, ᱥᱚᱲᱛᱟ ᱛᱮ, ᱯᱮᱲᱛᱟ ᱛᱮ, ᱟᱯᱮ ᱫᱚ ᱥᱟᱹᱨᱤ ᱫᱷᱚᱨᱚᱢ ᱫᱚ ᱚᱦᱚ ᱯᱮ ᱟᱴᱠᱟᱣ ᱠᱮᱭᱟ ᱱᱤᱛᱚᱜ ᱫᱚ᱾ ᱵᱤᱨᱵᱚᱞᱟᱜ ᱵᱤᱨᱚᱛᱛᱚ ᱪᱟᱵᱟᱭᱮᱱ ᱛᱟᱭᱟ᱾ ᱱᱚᱣᱟ ᱟᱠᱷᱲᱟ ᱨᱮ, ᱥᱟᱹᱨᱤ ᱫᱷᱚᱨᱚᱢ ᱯᱷᱟᱭᱴᱟᱨ ᱟᱠᱷᱲᱟ ᱨᱮ ᱵᱤᱨᱵᱚᱞᱟᱜ ᱵᱤᱨᱚᱛᱛᱚ ᱫᱚ ᱪᱟᱵᱟᱭᱮᱱ ᱛᱟᱭᱟ᱾ ᱢᱟᱱᱮ ᱩᱱᱠᱩ ᱫᱚ ᱵᱤᱨᱵᱚᱞ ᱜᱳᱥᱴᱷᱤ ᱨᱮᱱ, ᱥᱟᱨᱱᱟ ᱜᱳᱥᱴᱷᱤ ᱨᱮᱱ ᱛᱤᱱᱟᱹᱜ ᱜᱟᱱ ᱦᱚᱲ ᱱᱤᱛᱚᱜ ᱫᱷᱟᱹᱨᱤᱡ ᱛᱮ ᱨᱚᱯᱚᱲ ᱦᱩᱭ ᱠᱟᱱᱟ, ᱥᱮᱛᱟ ᱞᱮᱠᱟ ᱜᱷᱮᱣ ᱜᱷᱮᱣ ᱪᱷᱟᱲᱟ ᱪᱮᱫ ᱦᱚᱸ ᱵᱟᱠᱚ ᱵᱟᱲᱟᱭᱟ, ᱡᱩᱠᱛᱤ ᱨᱮ ᱵᱟᱝ ᱠᱚ ᱦᱤᱡᱩᱜᱼᱟ᱾ ᱟᱢ ᱵᱤᱨᱵᱚᱞ ᱢᱮᱛᱟᱭ ᱢᱮ, ᱵᱤᱨᱵᱚᱞ ᱠᱩᱞᱤᱭᱮᱢ ᱡᱮ ᱟᱢᱟᱜ ᱧᱩᱛᱩᱢ ᱪᱮᱫ, ᱡᱩᱫᱤ ᱯᱷᱮᱥᱵᱩᱠ ᱨᱮ ᱱᱚᱝᱠᱟᱢ ᱯᱳᱥᱴ ᱠᱚᱢᱮᱱᱴ ᱪᱟᱞᱟᱜᱼᱟ ᱡᱮ ᱟᱢᱟᱜ ᱧᱩᱛᱩᱢ ᱪᱮᱫ, ᱟᱫᱚᱭ ᱢᱮᱱᱟ ᱤᱧ ᱫᱚ ᱛᱤᱦᱤᱧ ᱫᱟᱠᱟ ᱵᱟᱹᱧ ᱡᱚᱢ ᱠᱟᱫᱟ, ᱵᱟᱹᱧ ᱡᱚᱢᱟ, ᱱᱤᱝᱠᱟᱹᱭ ᱢᱮᱱ ᱠᱮᱫ ᱜᱮ᱾ ᱟᱢ ᱡᱩᱫᱤᱢ ᱢᱮᱛᱟᱭᱟ, "ᱟᱢᱟᱜ ᱧᱩᱛᱩᱢ ᱪᱮᱫ?" ᱟᱫᱚ ᱢᱮᱱᱟ, "ᱛᱤᱦᱤᱧ ᱫᱚ ᱫᱟᱠᱟ ᱵᱟᱹᱧ ᱡᱚᱢᱟ᱾" ᱡᱟᱭᱦᱳᱠ, ᱴᱷᱤᱠᱟᱹᱱ ᱜᱮᱭᱟ᱾ ᱟᱵᱚᱨᱮᱱ ᱡᱟᱦᱟᱸᱭ ᱠᱚᱠᱚ ᱥᱮᱞᱮᱫ ᱞᱮᱱᱟ, ᱦᱟᱹᱨᱩ ᱯᱟᱹᱴᱤ, ᱡᱤᱛᱠᱟᱹᱨ ᱯᱟᱹᱴᱤ, ᱡᱚᱛᱚ ᱠᱚᱜᱮ ᱤᱧ ᱛᱚᱨᱚᱯ ᱠᱷᱚᱱ ᱡᱚᱦᱟᱨ, ᱫᱩᱞᱟᱹᱲ ᱟᱨ ᱥᱟᱨᱦᱟᱣ ᱛᱟᱦᱮᱸᱭᱮᱱᱟ ᱛᱮᱦᱮᱧᱟᱜ ᱟᱵᱚᱣᱟᱜ ᱨᱟᱯᱟᱪᱟᱜ ᱟᱠᱷᱲᱟ ᱨᱮ, ᱥᱟᱹᱨᱤ ᱥᱟᱨᱱᱟ ᱨᱟᱯᱟᱪᱟᱜ ᱟᱠᱷᱲᱟ ᱨᱮ᱾